ᱦᱮᱞᱳ᱾ ᱦᱮᱞᱳ᱾ ᱦᱮᱸ᱾ ᱦᱮᱸ, ᱯᱷᱳᱱ ᱞᱮᱫᱟ ᱯᱮ? ᱚᱠᱚᱭ? ᱤᱧ 8 ᱢᱤᱱᱤᱴ ᱞᱟᱦᱟᱨᱮ ᱢᱤᱥ ᱠᱚᱞ ᱤᱧ ᱧᱮᱞ ᱮᱫᱟ, ᱱᱚᱣᱟ ᱠᱷᱚᱡ ᱦᱮᱡ ᱠᱟᱱ᱾ ᱚᱠᱚᱭᱮᱢ ᱞᱟᱹᱭ ᱫᱟ? ᱦᱮᱸ? ᱚᱠᱟ ᱠᱷᱚᱱ ᱞᱟᱹᱭ, ᱚᱠᱚᱭᱮᱢ ᱞᱟᱹᱭ ᱛᱮ? ᱵᱟᱱᱫᱣᱟᱱ, ᱵᱟᱱᱫᱣᱟᱱ ᱥᱚᱵᱚᱨ ᱵᱟᱡᱟᱨ᱾ ᱳᱭ, ᱡᱚᱦᱟᱨ ᱜᱚᱢᱠᱮ᱾ ᱥᱟᱹᱨᱤ ᱫᱷᱚᱨᱚᱢ ᱥᱟᱹᱨᱤ ᱢᱟᱱᱟᱛᱤᱧ ᱯᱷᱳᱱ ᱞᱮᱫᱮᱭᱟ ᱯᱷᱳᱱ ᱫᱚ᱾ ᱚ, ᱦᱮᱸ ᱢᱟ, ᱥᱟᱹᱨᱤ ᱫᱷᱚᱨᱚᱢ ᱥᱟᱹᱨᱤ ᱢᱟᱱᱟᱣ ᱡᱚᱦᱟᱨ᱾ ᱟᱫᱚ ᱢᱤᱥ ᱠᱚᱞ ᱢᱤᱫ ᱦᱚᱲ ᱥᱟᱞᱟᱜ ᱤᱧ ᱜᱟᱞᱢᱟᱨᱟᱣ ᱠᱟᱱ ᱛᱟᱦᱮᱱᱟ᱾ ᱦᱮᱸ, ᱵᱟᱝ, ᱜᱟᱞᱢᱟᱨᱟᱣ ᱫᱚᱢ ᱜᱟᱞᱢᱟᱨᱟᱣ ᱛᱟᱦᱮᱸᱫ ᱱᱚᱛᱮ ᱠᱷᱚᱡ᱾ ᱱᱚᱛᱮ ᱢᱤᱫᱴᱮᱡ ᱯᱮᱲᱟ ᱚᱲᱟᱜ ᱤᱧ ᱦᱮᱡ ᱠᱟᱱᱟ ᱱᱚᱛᱮ, ᱵᱩᱡᱽᱫᱟᱢ ᱛᱚ? ᱚ, ᱚᱠᱟ ᱡᱟᱭᱜᱟ ᱨᱮ ᱪᱚᱝ? ᱚ, ᱱᱚᱰᱮ ᱪᱮᱫ ᱠᱚ ᱢᱮᱛᱟᱜᱼᱟ, ᱠᱤᱱᱟᱹᱨᱜᱚᱲᱟ᱾ ᱠᱤᱱᱟᱹᱨᱜᱚᱲᱟ? ᱦᱮᱸ, ᱟᱫᱚ ᱠᱚ ᱢᱮᱱᱫᱟ ᱵᱷᱟᱥᱟ ᱵᱩᱨᱩ ᱨᱟᱱ ᱠᱚᱞᱮ ᱡᱚᱢ ᱠᱟᱫᱟ, ᱞᱮ ᱤᱭᱟᱹᱣ ᱠᱟᱫᱟ᱾ ᱦᱮᱸ᱾ ᱟᱫᱚᱧ ᱢᱮᱱᱫᱟ ᱩᱱᱤᱭᱟᱜ ᱫᱚ ᱵᱷᱟᱥᱟ ᱵᱩᱨᱩ ᱨᱮᱜᱮ ᱚᱲᱟᱜ ᱠᱟᱱ ᱛᱟᱭᱟ, ᱩᱱᱤ ᱫᱚ ᱥᱟᱹᱨᱤ ᱫᱷᱚᱨᱚᱢ ᱥᱟᱹᱨᱤ ᱦᱚᱲ ᱠᱟᱱ ᱜᱮᱭᱟ᱾ ᱦᱮᱸ᱾ ᱦᱮᱸ, ᱟᱫᱚ ᱠᱚ ᱢᱮᱱᱫᱟ ᱨᱟᱱ ᱠᱚᱞᱮ ᱡᱚᱢ ᱠᱟᱫᱟ, ᱟᱫᱚ ᱩᱱᱠᱩ ᱥᱟᱢᱟᱝ ᱨᱮᱜᱮ ᱟᱫᱚ ᱤᱧ ᱫᱚᱧ ᱜᱟᱞᱢᱟᱨᱟᱣ ᱡᱚᱝ, ᱢᱮᱱᱫᱟ ᱠᱚ ᱫᱩᱛᱟᱞᱟ ᱵᱤᱞᱰᱤᱝ ᱢᱮᱱᱟᱜ ᱛᱟᱭᱟ, ᱤᱭᱟᱹ ᱢᱮᱱᱟᱜ ᱛᱟᱭᱟ᱾ ᱦᱮᱸ᱾ ᱦᱮᱸ, ᱟᱫᱚ ᱤᱧ ᱫᱚ ᱩᱱᱤ ᱠᱟᱱ ᱜᱮᱭᱟᱭ᱾ ᱟᱫᱚ ᱤᱧ ᱫᱚ ᱥᱚᱵ ᱥᱚᱢᱚᱭ ᱩᱱᱤᱭᱟᱜ ᱤᱧ ᱧᱮᱞ ᱛᱟᱭᱟ ᱤᱭᱩᱴᱤᱭᱩᱵ ᱠᱚ, ᱥᱟᱹᱨᱤ ᱫᱷᱚᱨᱚᱢ ᱨᱮ ᱯᱨᱚᱪᱟᱨ ᱦᱚᱲ ᱠᱟᱱᱟᱭ ᱩᱱᱤ ᱫᱚ, ᱢᱟᱱᱮ ᱦᱮᱵᱤ ᱦᱚᱲ ᱠᱟᱱᱟᱭ᱾ ᱦᱮᱸ, ᱦᱮᱸ, ᱦᱮᱸ᱾ ᱟᱫᱚ ᱢᱮᱱᱫᱟ ᱦᱮᱞᱟ ᱫᱚᱞᱮ ᱦᱮᱞᱟ ᱞᱮᱱᱟ, ᱧᱮᱞ ᱦᱚᱸᱞᱮ ᱧᱮᱞ ᱟᱠᱟᱫᱮᱭᱟ᱾ ᱦᱮᱸ᱾ ᱟᱫᱚ ᱟᱢᱟᱜ ᱫᱚ ᱵᱷᱟᱥᱟ ᱵᱩᱨᱩ ᱨᱮᱜᱮ ᱜᱚᱢᱠᱮ ᱚᱲᱟᱜ ᱛᱟᱢ ᱫᱚ? ᱵᱟᱝ, ᱤᱧᱟᱹᱜ ᱫᱚ ᱥᱚᱵᱚᱨ ᱵᱟᱡᱟᱨ᱾ ᱟᱨ ᱵᱷᱟᱥᱟ ᱵᱩᱨᱩ ᱫᱚ ᱚᱠᱟ ᱴᱷᱮᱡ? ᱚᱱᱟ ᱫᱚ ᱵᱟᱱᱫᱣᱟᱱ ᱠᱷᱚᱱᱟᱜ ᱩᱛᱛᱚᱨ ᱥᱮᱫ ᱯᱟᱲᱟᱜᱼᱟ᱾ ᱟᱨ ᱵᱷᱟᱥᱟ ᱵᱩᱨᱩ ᱨᱮᱫᱚ ᱚᱠᱚᱭ ᱨᱟᱱᱮ ᱮᱢᱟ? ᱩᱱᱤ ᱫᱚ ᱤᱭᱟᱹ ᱯᱚᱫᱚᱞᱟᱞ ᱵᱟᱹᱵᱩ, ᱯᱚᱫᱚᱞᱟᱞ ᱠᱤᱥᱠᱩ ᱵᱟᱹᱵᱩ᱾ ᱛᱚ ᱟᱵᱚ ᱜᱮ ᱥᱟᱹᱨᱤ ᱫᱷᱚᱨᱚᱢ ᱨᱮᱱ ᱜᱮᱛᱚ? ᱦᱮᱸ, ᱟᱵᱚ ᱠᱟᱱ ᱜᱮᱭᱟᱭ᱾ ᱚ, ᱟᱵᱚ ᱠᱟᱱ ᱜᱮᱭᱟᱭ? ᱦᱮᱸ᱾ ᱟᱫᱚ ᱱᱩᱠᱩᱧ ᱢᱮᱛᱟ ᱠᱚ ᱠᱟᱱᱟ ᱡᱮ ᱩᱱᱤ ᱫᱚ ᱟᱵᱚᱨᱮᱱ ᱴᱤᱠᱟᱹᱨᱟᱢ ᱦᱮᱢᱵᱨᱚᱢ, ᱩᱱᱤ ᱫᱚ ᱥᱚᱢᱟᱡᱽ ᱥᱩᱥᱟᱹᱨᱤ ᱠᱟᱱᱟᱭ, ᱩᱱᱤ ᱫᱚ ᱠᱚᱢ ᱠᱚᱢ ᱛᱮᱦᱚᱸᱭ ᱤᱭᱟᱹ ᱠᱚᱣᱟ, ᱨᱟᱱ ᱠᱚ ᱤᱭᱟᱹ᱾ ᱦᱮᱸ, ᱟᱫᱚ ᱤᱭᱟᱹ, ᱚᱱᱟ ᱨᱳᱵᱵᱟᱨ ᱫᱚ ᱠᱟᱹᱴᱤᱡ ᱞᱮ ᱠᱚᱢ ᱟᱠᱟᱫᱟ ᱱᱚᱰᱮ, ᱡᱚᱛᱚ ᱠᱚᱢᱤᱴᱤ ᱠᱷᱚᱱ ᱱᱚᱰᱮ ᱠᱚᱢᱤᱴᱤ ᱠᱟᱫᱟᱞᱮ ᱱᱚᱰᱮ ᱟᱞᱮ ᱦᱚᱸ, ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ᱾ ᱟᱫᱚ ᱡᱟᱦᱟᱸ ᱚᱱᱮ ᱮᱢᱱᱤ ᱛᱮ ᱠᱚᱢᱤᱴᱤ ᱠᱚ ᱟᱹᱠᱷᱨᱤᱧ ᱛᱟᱞᱮᱭᱟ ᱮᱢᱱᱤ ᱫᱤᱱ ᱨᱮ 200 ᱴᱟᱠᱟ ᱠᱟᱛᱮ ᱚᱱᱟ ᱵᱚᱛᱚᱞ ᱨᱟᱱ, ᱡᱟᱦᱟᱸ ᱤᱧᱤᱧ ᱨᱤᱥᱟᱨᱪ ᱠᱟᱫᱟ, ᱚᱱᱟ ᱫᱚ ᱮᱱᱦᱤᱞᱳᱜ ᱫᱚ 100 ᱴᱟᱠᱟ ᱛᱮᱠᱚ ᱮᱢᱟ᱾ ᱢᱟᱱᱮ ᱡᱚᱛᱚ ᱜᱮ ᱮᱱᱦᱤᱞᱳᱜ ᱫᱚ ᱚᱨᱫᱷᱮᱠ ᱚᱨᱫᱷᱮᱠ ᱛᱮᱠᱚ ᱮᱢᱟ ᱟᱨ ᱪᱮᱫ᱾ ᱦᱳᱭ᱾ ᱦᱮᱸ, ᱦᱮᱸ᱾ ᱟᱫᱚᱧ ᱢᱮᱱᱫᱟ, ᱟᱫᱚ ᱮᱠᱷᱚᱱ ᱨᱮᱸᱜᱮᱡ ᱚᱨᱮᱡ ᱦᱚᱲ ᱛᱚ ᱱᱤᱛᱚᱜ ᱫᱚ ᱥᱚᱢᱟᱡᱽ ᱨᱮ ᱛᱚ ᱟᱨ ᱚᱵᱷᱟᱵᱽ ᱫᱚ ᱵᱟᱹᱱᱩᱜ ᱠᱟᱜ ᱵᱚᱱᱟ, ᱡᱟᱛᱮ ᱠᱚᱨᱮ ᱟᱵᱚᱣᱟᱜ ᱯᱤᱭᱳ ᱵᱳᱰᱤᱝ ᱥᱟᱱᱛᱟᱞ ᱢᱮᱰᱤᱥᱤᱱ ᱜᱚᱴᱟ ᱵᱤᱥᱥᱚ ᱨᱮ ᱯᱨᱚᱪᱟᱨᱚᱜᱼᱟ᱾ ᱦᱮᱸ, ᱠᱤᱪᱷᱩ ᱨᱮᱦᱚᱸ ᱠᱚᱢ ᱡᱚᱢ ᱛᱮᱠᱚ ᱡᱚᱢ ᱧᱟᱢᱟ᱾ ᱦᱮᱸ᱾ ᱟᱫᱚ ᱜᱚᱢᱠᱮᱧ ᱢᱮᱱᱫᱟ, ᱩᱱᱤ ᱡᱟᱦᱟᱸᱭ ᱦᱟᱱᱮ ᱵᱷᱟᱥᱟ ᱵᱩᱨᱩ ᱟᱨ ᱟᱵᱮᱱᱟᱜ ᱫᱚ ᱠᱳᱱᱳ ᱤᱭᱟᱹ ᱵᱟᱹᱱᱩᱜᱼᱟ, ᱮᱰᱡᱟᱥᱴ, ᱤᱭᱟᱹ, ᱟᱵᱚ ᱥᱟᱹᱨᱤ ᱫᱷᱚᱨᱚᱢ ᱤᱭᱟᱹ ᱞᱮᱠᱟ, ᱡᱮ ᱟᱢ ᱦᱚᱸ ᱠᱤᱪᱷᱩ ᱦᱮᱞᱯ ᱠᱚᱢ, ᱤᱧ ᱦᱚᱸ ᱠᱤᱪᱷᱩᱧ ᱦᱮᱞᱯ ᱠᱚᱢ, ᱚᱱᱠᱟᱱ ᱠᱤᱪᱷᱩ? ᱢᱟᱱᱮ ᱪᱮᱫ ᱞᱮᱠᱟ, ᱩᱱᱠᱩ ᱦᱚᱸ ᱚᱵᱚᱥᱥᱳᱭ ᱮᱢᱱᱤ ᱫᱚ ᱜᱚᱞᱯᱷᱚ ᱜᱟᱞᱢᱟᱨᱟᱣ ᱦᱩᱭᱩᱜᱼᱟ᱾ ᱟᱫᱚ ᱤᱧ ᱫᱚ ᱥᱮ ᱵᱟᱦᱨᱮ ᱵᱟᱦᱨᱮ ᱨᱮᱜᱮ ᱫᱚᱢᱮᱧ ᱛᱟᱦᱮᱸ ᱞᱮᱱᱟ ᱛᱚ, ᱵᱩᱡᱽ ᱫᱟᱢ? ᱦᱮᱸ, ᱟᱨ ᱮᱢᱱᱤ ᱫᱚ ᱦᱚᱭᱛᱚ ᱜᱚᱞᱯᱷᱚ ᱜᱟᱞᱢᱟᱨᱟᱣ ᱡᱚᱛᱚ ᱜᱮ ᱦᱩᱭᱩᱜᱼᱟ᱾ ᱟᱫᱚ ᱱᱤᱛᱚᱜ ᱫᱚ ᱦᱟᱸᱜ ᱟᱠᱚ ᱢᱤᱫᱴᱮᱱ ᱠᱚ ᱠᱚᱢᱤᱴᱤ ᱠᱟᱫᱟ ᱠᱚ, ᱢᱟᱨᱟᱝ ᱵᱩᱨᱩ ᱥᱮᱵᱟ ᱥᱚᱫᱚᱱ ᱥᱮ ᱪᱮᱫ ᱠᱚ ᱧᱩᱛᱩᱢ ᱟᱠᱟᱫᱼᱟ ᱦᱟᱸᱜ᱾ ᱦᱮᱸ, ᱟᱨ ᱩᱱᱤ ᱫᱚ ᱳᱭ, ᱢᱟᱱᱮ ᱪᱮᱫ ᱤᱧ ᱢᱮᱱᱟ, ᱳᱭ ᱠᱟᱹᱴᱤᱡ ᱠᱷᱚᱱ ᱤᱱᱟᱹᱜᱮ ᱯᱮᱥᱟ ᱞᱮᱠᱟᱛᱮ ᱦᱟᱛᱟᱣ ᱞᱮᱫ ᱛᱮ, ᱟᱫᱚ ᱩᱱᱤ ᱫᱚ ᱪᱤᱠᱤᱛᱥᱟ ᱡᱚᱜᱚᱛ ᱨᱮ ᱯᱳᱭᱞᱳ ᱠᱷᱚᱱ ᱜᱮ ᱯᱨᱚᱪᱟᱨ ᱟᱠᱟᱱᱟ᱾ ᱟᱨ ᱤᱧ ᱫᱚ ᱥᱮ ᱦᱟᱱᱮ ᱫᱤᱥᱚᱢᱤᱧ ᱫᱟᱬᱟᱱᱟ, ᱮᱭ ᱯᱟᱲᱦᱟᱜ ᱟᱹᱧ, ᱮᱭ ᱫᱷᱚᱨᱚᱢᱤᱧ ᱜᱚᱵᱮᱥᱚᱱᱟᱭᱟ, ᱨᱟᱱᱤᱧ ᱜᱚᱵᱮᱥᱚᱱᱟᱭᱟ, ᱥᱚᱢᱟᱡᱽ ᱚᱱᱟ ᱟᱹᱰᱤ ᱢᱟᱨᱟᱝ᱾ ᱦᱮᱸ᱾ ᱟᱫᱚ ᱱᱚᱰᱮ ᱫᱚ ᱤᱧ ᱫᱚ 2010 ᱥᱟᱞ ᱠᱷᱚᱱᱟᱜ ᱱᱤᱛᱚᱜ ᱫᱚ ᱤᱧᱟᱹᱜ, ᱡᱩᱫᱤᱭᱳ ᱤᱧᱟᱹᱜ ᱮᱞᱟᱠᱟ ᱠᱟᱱ ᱜᱮᱭᱟ, ᱤᱧ ᱫᱚ ᱟᱫᱚ ᱤᱧᱟᱹᱜ ᱡᱮᱞᱟ ᱨᱮᱜᱮ, ᱢᱟᱱᱮ ᱯᱩᱨᱩᱞᱤᱭᱟᱹ ᱡᱮᱞᱟ ᱵᱟᱸᱫᱷᱟ ᱨᱮᱜᱮ ᱵᱟᱹᱧ ᱛᱟᱦᱮᱸ ᱠᱟᱱᱟ ᱟᱹᱰᱤ ᱫᱤᱱ᱾ ᱦᱮᱸ᱾ ᱦᱮᱸ, ᱦᱮᱸ, ᱦᱮᱸ᱾ ᱦᱟᱱᱟ ᱡᱷᱟᱲᱜᱨᱟᱢ ᱥᱮᱫ ᱜᱮ ᱟᱹᱰᱤ ᱫᱤᱱᱤᱧ ᱛᱟᱦᱮᱸ ᱞᱮᱱᱟ᱾ ᱦᱮᱸ, ᱦᱮᱸ᱾ ᱟᱫᱚ ᱡᱟᱨ ᱡᱚᱱᱱᱮ ᱛᱮ ᱛᱟᱦᱞᱮ ᱱᱚᱛᱮ ᱨᱮᱱ ᱜᱮ ᱤᱧ ᱫᱚ ᱩᱱᱟᱹᱜ ᱵᱟᱠᱚ ᱩᱨᱩᱢᱤᱧ ᱠᱟᱱ ᱛᱟᱦᱮᱱᱟ, ᱵᱩᱡᱽ ᱫᱟᱢ? ᱟᱪᱪᱷᱟ᱾ ᱦᱮᱸ, ᱟᱫᱚ ᱮᱭ ᱠᱚᱨᱮ ᱛᱮ ᱱᱤᱛᱚᱜ ᱫᱚ ᱚᱱᱮ ᱚᱱᱟ ᱟᱞᱮ ᱫᱚ ᱦᱟᱸᱜ ᱤᱧᱟᱹᱜ ᱡᱟᱦᱟᱸ ᱥᱮᱵᱟᱥᱨᱚᱢ, ᱥᱟᱹᱨᱤ ᱫᱷᱚᱨᱚᱢ ᱥᱮᱵᱟᱥᱨᱚᱢ, ᱟᱫᱚ ᱤᱱᱟᱹ ᱫᱚ ᱢᱤᱫᱴᱟᱝ ᱫᱤᱱ ᱫᱚ ᱦᱟᱸᱜ ᱠᱤᱪᱷᱩ ᱨᱮᱦᱚᱸ ᱠᱚᱢ ᱥᱚᱢ ᱛᱤᱧ ᱢᱮᱛᱟ ᱠᱚ ᱠᱟᱱᱟ, ᱢᱟᱱᱮ ᱫᱚᱨ ᱡᱤᱱᱤᱥ ᱢᱟ ᱡᱚᱛᱚ ᱜᱮ ᱫᱚᱨ, ᱢᱟᱱᱮ ᱚᱠᱟ ᱦᱚᱸᱛᱚ ᱠᱚᱢ ᱛᱮᱫᱚ ᱵᱟᱝ ᱧᱟᱢᱚᱜ ᱠᱟᱱᱟ᱾ ᱦᱮᱸ᱾ ᱛᱚ ᱡᱮᱦᱮᱛᱩ ᱤᱧᱤᱧ ᱨᱤᱥᱟᱨᱪ ᱮᱫ ᱛᱟᱵᱚᱱᱟ ᱟᱨ ᱤᱧᱟᱹᱜ ᱨᱤᱥᱟᱨᱪ ᱛᱷᱤᱥᱤᱥ ᱵᱚᱱ ᱢᱟᱹᱱᱢᱤ ᱵᱚᱱ ᱡᱚᱢ ᱦᱚᱪᱚᱭᱮᱫ ᱠᱚᱣᱟ, ᱛᱟᱦᱚᱞᱮ ᱠᱤᱪᱷᱩ ᱨᱮᱦᱚᱸ ᱥᱩᱵᱤᱫᱷᱟ ᱮᱢᱟ ᱠᱚ ᱦᱩᱭᱩᱜᱼᱟ᱾ ᱦᱮᱸ᱾ ᱟᱫᱚ ᱤᱧ ᱫᱚ ᱱᱚᱛᱮ ᱯᱮᱲᱟ ᱚᱲᱟᱜ ᱤᱧ ᱦᱮᱡ ᱠᱟᱱᱟ ᱛᱚ, ᱟᱫᱚ ᱟᱢᱟᱜ ᱫᱚ ᱤᱭᱩᱴᱩᱵᱽ ᱠᱚᱧ ᱧᱮᱞ ᱜᱮᱭᱟ᱾ ᱦᱮᱸ᱾ ᱥᱟᱹᱨᱤ ᱫᱷᱚᱨᱚᱢ ᱨᱮᱱ ᱜᱤᱫᱽᱨᱟᱹ ᱠᱟᱱ ᱜᱤᱭᱟᱹᱧ᱾ ᱦᱮᱸ, ᱦᱮᱸ᱾ ᱚᱵᱚᱥᱥᱚ ᱚᱱᱟ ᱫᱚ ᱯᱨᱚᱪᱟᱨ ᱨᱮᱫᱚ ᱵᱟᱹᱧ ᱛᱟᱦᱮᱱᱟ᱾ ᱦᱮᱸ, ᱦᱮᱸ, ᱦᱮᱸ᱾ ᱤᱧ ᱫᱚ ᱛᱷᱚᱲᱟ ᱯᱚᱞᱤᱴᱤᱠᱥ ᱨᱮᱦᱚᱧ ᱛᱟᱦᱮᱱᱟ, ᱠᱤᱱᱛᱩ ᱥᱟᱹᱨᱤ ᱫᱷᱚᱨᱚᱢ ᱫᱚ ᱥᱟᱹᱨᱤ ᱜᱤᱧ ᱛᱟᱦᱮᱱᱟ᱾ ᱦᱮᱸ, ᱦᱮᱸ, ᱦᱮᱸ᱾ ᱜᱤᱫᱽᱨᱟᱹ ᱠᱚᱧ ᱫᱷᱚᱢᱠᱟᱣ ᱵᱟᱲᱟ ᱠᱚᱣᱟ᱾ ᱫᱤᱠᱩ ᱮᱨᱤᱭᱟ ᱨᱮ ᱢᱤᱱᱟᱹᱧᱟ, ᱢᱩᱥᱞᱟᱹ ᱮᱨᱤᱭᱟ ᱨᱮ᱾ ᱦᱮᱸ᱾ ᱛᱟᱦᱞᱮ ᱜᱚᱢᱠᱮ, ᱟᱢᱟᱜ ᱤᱭᱟᱹ ᱧᱩᱛᱩᱢ ᱟᱨ ᱟᱹᱛᱩ ᱧᱩᱛᱩᱢ, ᱛᱷᱟᱱᱟ, ᱡᱮᱞᱟ ᱫᱚ? ᱤᱧᱟᱹᱜ ᱧᱩᱛᱩᱢ ᱫᱚ ᱞᱚᱠᱠᱷᱚᱱ ᱦᱮᱢᱵᱨᱚᱢ᱾ ᱦᱮᱸ᱾ ᱟᱨ ᱯᱩᱨᱩᱞᱤᱭᱟᱹ ᱰᱤᱥᱴᱨᱤᱠᱴ ᱠᱟᱱ ᱜᱮᱭᱟ᱾ ᱟᱨ ᱟᱹᱛᱩ ᱛᱤᱧ ᱫᱚ ᱢᱟᱹᱡᱷᱤᱰᱤ ᱯᱚᱞᱟᱥᱠᱚᱞᱟ, ᱟᱫᱽᱨᱟ᱾ ᱟᱪᱪᱷᱟ, ᱟᱪᱪᱷᱟ, ᱟᱫᱽᱨᱟ ᱥᱮᱫ? ᱦᱮᱸ, ᱚᱱᱟ ᱯᱨᱚᱯᱟᱨ ᱟᱫᱽᱨᱟ ᱨᱮᱜᱮ ᱢᱤᱱᱟᱹᱧᱟ᱾ ᱱᱚᱛᱮ ᱫᱚ ᱫᱤᱠᱩ ᱠᱚᱠᱚ ᱛᱟᱦᱮᱱᱟ ᱠᱚ ᱛᱚ᱾ ᱟᱫᱚ ᱱᱚᱛᱮ ᱥᱟᱱᱛᱟᱲ ᱠᱚ ᱤᱧᱟᱹᱜ ᱱᱟᱹᱭᱦᱟᱹᱨ ᱫᱚ ᱱᱚᱛᱮ ᱮᱠᱫᱚᱢ ᱟᱹᱛᱩ ᱚᱲᱟᱜ ᱠᱚ ᱥᱮᱫ ᱠᱟᱱᱟ, ᱪᱟᱥᱵᱟᱥ ᱵᱟᱝ ᱦᱩᱭᱩᱜ ᱛᱟᱠᱚ ᱤᱭᱟᱹ ᱛᱮᱠᱚ᱾ ᱛᱚ ᱟᱹᱛᱩ ᱚᱲᱟᱜ ᱨᱮᱱ ᱥᱟᱱᱛᱟᱲ ᱠᱚᱫᱚ ᱮᱠᱴᱩ ᱠᱚ ᱚᱵᱷᱟᱵ ᱡᱟᱞᱟᱛᱮ ᱨᱟᱱ ᱦᱚᱭᱛᱳ ᱰᱟᱠᱛᱟᱨ ᱵᱟᱭ ᱧᱮᱞ ᱦᱚᱪᱚ ᱫᱟᱲᱮᱣᱟᱭᱟ, ᱤᱭᱟᱹ ᱛᱮ, ᱢᱟᱱᱮ ᱵᱚᱦᱩ ᱨᱚᱠᱚᱢ ᱥᱚᱢᱚᱥᱥᱟ ᱛᱟᱠᱚ ᱟᱹᱛᱩ ᱚᱲᱟᱜ᱾ ᱦᱮᱸ, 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 ᱦᱮᱸ᱾ ᱧᱮᱞ ᱞᱮᱠᱷᱟᱱ ᱱᱤᱡᱮ ᱜᱮ ᱠᱷᱟᱨᱟᱯ ᱮᱢ ᱵᱩᱡᱷᱟᱹᱣᱟ᱾ ᱤᱧᱟᱹᱜ ᱟᱨᱛᱷᱤᱠ ᱚᱵᱚᱥᱛᱷᱟ ᱡᱩᱫᱤ ᱚᱱᱠᱟ ᱛᱟᱦᱮᱸ ᱠᱚᱜᱼᱟ, ᱢᱚᱱᱮᱭᱮᱫᱟᱹᱧ ᱡᱟᱹᱱᱤᱡ ᱤᱧ ᱜᱤᱧ ᱥᱟᱦᱟᱡᱽᱡᱚ ᱠᱚ ᱠᱮᱭᱟ᱾ ᱦᱮᱸ᱾ ᱮᱢᱚᱱ ᱟᱨ ᱡᱚᱛᱚ ᱡᱟᱭᱜᱟ ᱨᱮ ᱤᱧ ᱦᱚᱸ ᱵᱟᱹᱧ ᱪᱟᱞᱟᱣ ᱫᱟᱲᱮᱭᱟᱜ ᱠᱟᱱᱟ, ᱟᱨ ᱱᱚᱣᱟ ᱞᱟᱹᱜᱤᱫ ᱛᱮᱜᱮ ᱩᱱᱠᱩ ᱢᱟᱹᱡᱷᱤ ᱵᱟᱵᱟ ᱠᱚᱴᱷᱮᱱ ᱦᱚᱸᱧ ᱱᱮᱦᱚᱨ ᱮᱫᱟ, ᱱᱚᱜᱼᱚᱭ ᱡᱮ ᱢᱟᱹᱡᱷᱤ ᱟᱹᱨᱤ ᱵᱚᱱ ᱪᱟᱞᱟᱣ ᱮᱫᱟ, ᱡᱮᱦᱮᱛᱩ ᱢᱤᱢᱤᱫᱴᱮᱱ ᱟᱹᱛᱩ ᱨᱮ ᱢᱟᱹᱡᱷᱤ ᱯᱟᱴᱟᱢ ᱪᱟᱞᱟᱣ ᱮᱫᱟ, ᱢᱟᱱᱮ ᱟᱢ ᱢᱟᱹᱡᱷᱤ ᱩᱢᱩᱞ ᱨᱮᱫᱚ ᱜᱩᱱᱤ ᱜᱩᱨᱤᱵ ᱟᱹᱰᱤ ᱨᱚᱠᱚᱢ ᱢᱮᱱᱟᱜ ᱵᱚᱱᱟ᱾ ᱦᱮᱸ, ᱦᱮᱸ, ᱵᱚᱦᱩᱛ᱾ ᱛᱟᱦᱞᱮ ᱢᱟᱹᱡᱷᱤ ᱠᱚᱦᱚᱸ ᱡᱩᱫᱤ ᱡᱚᱛᱚ ᱜᱮ ᱡᱚᱠᱷᱚᱱ ᱥᱚᱢᱟᱡᱽ ᱵᱚᱱ ᱧᱮᱞ ᱮᱫᱟ, ᱛᱟᱦᱞᱮ ᱥᱟᱥᱛᱷᱚ ᱫᱚᱯᱛᱚᱨ ᱦᱚᱸ ᱡᱩᱫᱤ ᱠᱟᱹᱴᱤᱡ ᱵᱚᱱ ᱧᱮᱞ ᱠᱮᱭᱟ, ᱛᱟᱦᱞᱮ ᱠᱷᱟᱱ ᱫᱚ ᱦᱚᱭᱛᱳ ᱠᱚᱢ ᱯᱚᱭᱥᱟ ᱛᱮ ᱚᱱᱮᱠᱴᱟ ᱮᱢ ᱜᱟᱱᱚᱜᱼᱟ᱾ ᱱᱚᱰᱮ ᱢᱟᱱᱮ ᱯᱤ ᱳ ᱵᱳᱰᱤᱝ ᱥᱟᱱᱛᱟᱞ ᱢᱮᱰᱤᱥᱤᱱ ᱤᱧ ᱜᱚᱲᱚᱧ ᱮᱢ ᱫᱟᱲᱮᱭᱟᱜᱼᱟ᱾ ᱟᱫᱚ ᱢᱟᱹᱡᱷᱤ ᱵᱟᱵᱟ ᱛᱟᱠᱚ ᱦᱚᱸ ᱮᱠᱷᱚᱱ ᱟᱠᱚ ᱚᱱᱟ ᱯᱟᱴᱟ ᱪᱟᱞᱟᱣ ᱛᱮᱜᱮ ᱡᱟᱹᱱᱤᱡ ᱠᱚ ᱦᱤᱢ ᱥᱤᱢᱚᱜ ᱠᱟᱱᱟ᱾ ᱟᱫᱚ ᱱᱚᱛᱮ ᱫᱚ ᱞᱟᱹᱭ ᱫᱚᱧ ᱞᱟᱹᱭ ᱵᱟᱲᱟᱭ ᱜᱮᱭᱟ᱾ ᱦᱤᱝᱥᱟᱹ ᱨᱮᱭᱟᱜ ᱠᱟᱛᱷᱟ ᱫᱚ ᱵᱟᱝ ᱠᱟᱱᱟ᱾ ᱮᱠᱷᱟᱱ ᱡᱩᱫᱤ ᱢᱩᱥᱞᱟᱹ ᱤᱭᱟᱹ ᱨᱮ ᱡᱩᱫᱤ ᱠᱚ, ᱩᱱᱠᱩ ᱡᱩᱫᱤ ᱥᱟᱯᱳᱨᱴ ᱫᱟᱲᱮᱭᱟᱜᱼᱟ ᱠᱚ, ᱤᱭᱟᱹ ᱠᱚ, ᱟᱠᱚ ᱟᱠᱚ ᱠᱚ ᱥᱟᱯᱳᱨᱴ ᱫᱟᱲᱮᱭᱟᱜᱼᱟ ᱠᱚ, ᱤᱭᱟᱹ ᱫᱚ ᱤᱥᱞᱟᱢ ᱫᱷᱚᱨᱢᱚ᱾ ᱦᱮᱸ, ᱦᱮᱸ, ᱦᱮᱸ᱾ ᱥᱟᱱᱛᱟᱲ ᱫᱷᱚᱨᱢᱚ ᱱᱤᱛ ᱦᱚᱸ ᱵᱟᱵᱚᱱ ᱥᱟᱯᱳᱨᱴ ᱫᱟᱲᱮᱭᱟᱜ ᱠᱟᱱᱟ, ᱤᱧ ᱚᱱᱟᱜᱤᱧ ᱪᱤᱱᱛᱟᱹ ᱵᱟᱲᱟᱭᱟ ᱢᱟᱡᱷᱮ ᱢᱟᱡᱷᱮ, ᱵᱩᱡᱽ ᱠᱮᱫᱟᱢ? ᱦᱮᱸ, ᱦᱮᱸ, ᱦᱮᱸ᱾ ᱛᱚ ᱟᱨ ᱩᱱᱟᱹᱜ ᱜᱟᱱ ᱫᱚ ᱤᱧᱟᱹᱜ ᱟᱨᱛᱷᱤᱠ ᱚᱵᱚᱥᱛᱷᱟ ᱵᱟᱹᱱᱩᱜᱼᱟ ᱡᱮ ᱤᱧ ᱥᱟᱯᱳᱨᱴ ᱠᱚᱣᱟ ᱥᱮ ᱤᱭᱟᱹ ᱠᱚᱣᱟ᱾ ᱩᱱᱠᱩ ᱞᱮᱠᱟ ᱛᱚ ᱢᱚᱥᱡᱤᱫ ᱛᱮᱠᱚ ᱵᱮᱱᱟᱣ ᱠᱟᱜ ᱠᱚ, ᱩᱱᱠᱩ ᱫᱚ ᱢᱤᱫᱴᱮᱡ ᱦᱚᱲᱮ ᱦᱚᱦᱚ ᱟᱠᱚ ᱠᱷᱟᱱ ᱯᱟᱸᱪᱴᱤ ᱦᱚᱲ ᱠᱚ ᱥᱟᱦᱟᱡᱽᱡᱚ ᱠᱚᱣᱟ᱾ ᱦᱮᱸ, ᱦᱮᱸ, ᱦᱮᱸ᱾ ᱟᱨ ᱟᱵᱚ ᱫᱚ ᱵᱟᱝ, ᱟᱵᱚ ᱫᱚ ᱡᱚᱛᱚ ᱦᱚᱲ ᱯᱷᱟᱸᱠᱤ ᱠᱟᱛᱮ ᱢᱤᱫ ᱦᱚᱲ ᱡᱩᱫᱤ ᱪᱟᱹᱠᱨᱤ ᱵᱟᱹᱠᱨᱤ ᱧᱟᱢ ᱠᱮᱫ ᱠᱷᱟᱱ ᱟᱫᱚ ᱛᱟᱭᱚᱢ ᱥᱮᱫ ᱵᱟᱢ ᱠᱚᱭᱚᱜ ᱨᱩᱣᱟᱹᱲᱟ, ᱢᱮᱱᱟ ᱡᱮ ᱡᱚᱛᱚ ᱠᱚ ᱮᱲᱮ ᱪᱟᱵᱟᱧᱟ, ᱟᱨ ᱵᱟᱠᱷᱟᱡ ᱤᱧ ᱠᱚ ᱞᱟᱜᱟ ᱥᱮᱴᱮᱨᱤᱧᱟ ᱦᱟᱸᱜ᱾ ᱟᱵᱚ ᱢᱤᱫᱴᱮᱡ ᱡᱟᱦᱮᱨ ᱛᱷᱟᱱ, ᱟᱵᱚ ᱢᱤᱫᱴᱮᱡ ᱡᱟᱦᱮᱨ ᱛᱷᱟᱱ ᱡᱩᱫᱤ ᱵᱚᱱ ᱢᱮᱱᱟ, ᱛᱤᱱᱟᱹᱜ ᱥᱟᱱᱛᱟᱲ ᱠᱚ ᱵᱚᱞᱚᱜᱼᱟ ᱠᱚ? ᱛᱤᱱᱟᱹᱜ ᱢᱤᱫᱴᱮᱡ ᱥᱟᱱᱛᱟᱲ ᱵᱚᱞᱚᱜᱼᱟᱭ? ᱢᱟᱛᱷᱟ ᱠᱷᱟᱨᱟᱯ᱾ ᱦᱮᱸ, ᱦᱮᱸ᱾ ᱢᱤᱫᱴᱮᱡ ᱥᱟᱱᱛᱟᱲ ᱵᱟᱭ ᱵᱚᱞᱚᱜᱼᱟ᱾ ᱦᱮᱸ, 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 ᱦᱮᱸ᱾ ᱮᱢᱚᱱ ᱚᱵᱚᱥᱛᱷᱟ ᱛᱟᱵᱚᱱ, ᱟᱵᱚ ᱥᱟᱱᱛᱟᱲ ᱡᱟᱹᱛᱤᱭᱟᱜ ᱵᱟᱝ, ᱮᱛᱚ ᱚᱵᱚᱥᱛᱷᱟ ᱠᱷᱟᱨᱟᱯ ᱛᱟᱵᱚᱱ ᱥᱮ ᱵᱟᱝ, ᱱᱤᱡᱮ ᱜᱮᱧ ᱪᱤᱱᱛᱟᱹ ᱵᱟᱲᱟᱭᱟ᱾ ᱵᱮᱥᱤ ᱚᱞᱚᱜ ᱯᱟᱲᱦᱟᱜ ᱫᱚ ᱵᱟᱹᱧ ᱵᱟᱲᱟᱭᱟ, ᱠᱤᱱᱛᱩ ᱥᱚᱢᱟᱡᱽ ᱨᱮᱭᱟᱜ ᱫᱚ ᱵᱷᱟᱹᱜᱤᱧ ᱵᱟᱲᱟᱭᱟ᱾ ᱦᱮᱸ᱾ ᱚᱱᱠᱟ ᱜᱮ ᱤᱧ ᱦᱚᱸ ᱱᱚᱜᱼᱚᱭ ᱩᱱᱟᱹᱜ ᱫᱤᱱ ᱠᱷᱚᱱ ᱵᱩᱡᱷᱟᱹᱣ ᱵᱩᱡᱷᱟᱹᱣ ᱛᱮ, ᱵᱩᱡᱷᱟᱹᱣ ᱵᱩᱡᱷᱟᱹᱣ ᱛᱮ ᱤᱧ ᱜᱮ ᱵᱚᱦᱚᱜ ᱜᱮ ᱯᱩᱴᱩᱨ ᱪᱟᱵᱟᱭᱮᱱ ᱛᱤᱧᱟᱹ᱾ ᱢᱟᱥᱴᱟᱨ ᱦᱚᱸ ᱵᱟᱝ ᱠᱟᱹᱱᱟᱹᱧ, ᱩᱠᱤᱞ ᱦᱚᱸ ᱵᱟᱝ ᱠᱟᱹᱱᱟᱹᱧ, ᱥᱟᱫᱷᱟᱨᱚᱱ ᱢᱤᱫᱴᱮᱡ ᱪᱟᱹᱥᱤ ᱜᱤᱫᱽᱨᱟᱹ ᱠᱟᱹᱱᱟᱹᱧ᱾ ᱢᱳᱴ ᱠᱟᱛᱷᱟ, ᱤᱧᱟᱹᱜ ᱯᱚᱨᱤᱵᱟᱨ ᱨᱮᱫᱚ ᱫᱚᱢᱮ ᱠᱚ ᱪᱟᱹᱠᱨᱤᱭᱟ᱾ ᱦᱮᱸ᱾ ᱰᱟᱠᱛᱟᱨ ᱢᱮᱱᱟᱜ ᱠᱚᱣᱟ, ᱤᱭᱟᱹ ᱢᱮᱱᱟᱜ ᱠᱚᱣᱟ, ᱦᱮᱸ, ᱦᱮᱸ᱾ ᱯᱩᱞᱤᱥ ᱢᱮᱱᱟᱜ ᱠᱚᱣᱟ, ᱱᱟᱨᱥ ᱢᱮᱱᱟᱜ ᱠᱚᱣᱟ, ᱨᱮᱞ ᱨᱮ ᱢᱮᱱᱟᱜ ᱠᱚᱣᱟ, ᱡᱚᱛᱚ ᱠᱤᱪᱷᱩ ᱜᱮ ᱢᱮᱱᱟᱜ ᱠᱚᱣᱟ᱾ ᱦᱮᱸ᱾ ᱦᱮᱸ, ᱛᱚ ᱤᱧ ᱫᱚ ᱵᱮᱠᱟᱨ ᱜᱤᱭᱟᱹᱧ᱾ ᱤᱧ ᱫᱚ ᱵᱮᱥᱤ ᱡᱟᱠ, ᱮᱠᱷᱚᱱ ᱵᱮᱠᱟᱨ ᱨᱮᱦᱚᱸ ᱛᱚ ᱢᱤᱫᱴᱮᱱ ᱡᱟᱦᱟᱱᱟᱜ ᱵᱟᱝ ᱡᱟᱦᱟᱱᱟᱜ ᱦᱚᱲ ᱛᱚ ᱟᱢᱟᱜ ᱞᱟᱹᱜᱤᱫ ᱛᱮᱢ ᱠᱟᱹᱢᱤ ᱠᱟᱱᱟ, ᱤᱱᱟᱹ ᱨᱮᱦᱚᱸ ᱛᱚ ᱦᱚᱲ ᱴᱷᱮᱡ ᱛᱚ ᱟᱨ ᱞᱟᱡ ᱫᱚ ᱵᱟᱢ ᱞᱟᱫᱮ ᱟᱠᱟᱫ ᱛᱟᱵᱚᱱᱟ᱾ ᱦᱮᱸ᱾ ᱵᱟᱝ, ᱵᱟᱝ, ᱮᱴᱟᱜ ᱦᱚᱲ ᱴᱷᱮᱡ ᱫᱚ ᱵᱟᱹᱧ ᱞᱟᱫᱮ ᱟᱠᱟᱫᱟ᱾ ᱚᱱᱟ ᱨᱮᱦᱚᱸ ᱛᱚ, ᱟᱨ ᱟᱫᱷᱮᱠ ᱠᱚᱫᱚ ᱱᱚᱝᱠᱟ ᱢᱮᱱᱟᱜ ᱠᱚᱣᱟ, ᱩᱱᱤ ᱫᱚ ᱱᱤᱡᱮ ᱞᱟᱹᱜᱤᱫ ᱦᱚᱸ ᱵᱟᱝ, ᱚᱲᱟᱜ ᱞᱟᱹᱜᱤᱫ ᱦᱚᱸ ᱵᱟᱝ, ᱥᱚᱢᱟᱡᱽ ᱞᱟᱹᱜᱤᱫ ᱛᱚ ᱫᱩᱨᱮᱨ ᱠᱚᱛᱷᱟ᱾ ᱱᱤᱡᱮ ᱞᱟᱹᱜᱤᱫ ᱫᱚ ᱤᱧ ᱫᱚᱧ ᱠᱚᱨᱟᱣ ᱫᱟᱲᱮᱭᱟᱜᱼᱟ᱾ ᱱᱤᱡᱮ ᱤᱧ ᱨᱮᱱ ᱢᱟᱹᱭ ᱵᱟᱹᱵᱩ ᱛᱟᱹᱠᱤᱱ, ᱢᱤᱫᱴᱮᱡ ᱢᱟᱹᱭ ᱢᱮᱱᱟᱭ ᱛᱤᱧᱟᱹ, ᱢᱤᱫᱴᱮᱡ ᱵᱟᱹᱵᱩ ᱢᱮᱱᱟᱭ ᱛᱤᱧᱟᱹ, ᱮᱛᱚ ᱢᱟᱫᱽᱫᱷᱚᱢᱤᱠ ᱠᱤᱱ ᱮᱢᱟ ᱦᱟᱸᱜ ᱢᱟᱹᱭ ᱛᱤᱧ᱾ ᱟᱨ ᱵᱟᱹᱵᱩ ᱫᱚ 8 ᱯᱚᱨᱡᱚᱱᱛᱚ ᱯᱟᱲᱦᱟᱣᱟᱭ᱾ ᱦᱮᱸ᱾ ᱟᱫᱚ ᱟᱨ ᱢᱤᱫᱴᱮᱡ ᱰᱟᱠᱛᱟᱨ ᱵᱮᱱᱟᱜ ᱠᱟᱱ ᱛᱟᱦᱮᱸᱫ ᱛᱟᱞᱮᱭᱟ ᱵᱷᱟᱜᱽᱱᱟ᱾ ᱟᱫᱚ ᱤᱧ ᱜᱮ ᱢᱮᱛᱟᱹᱧ ᱠᱟᱱᱟ, "ᱢᱟᱢᱩ, ᱤᱭᱟᱹ ᱠᱚ ᱚᱯᱷᱤᱥᱟᱨ ᱵᱟᱱᱟᱵᱚ ᱟᱢᱟᱜ ᱵᱷᱟᱭ ᱠᱮ᱾" ᱦᱮᱸ᱾ ᱟᱫᱚ ᱢᱮᱱᱫᱟ, "ᱠᱳᱛᱷᱟᱭ ᱯᱟᱵᱚ ᱨᱮ ᱚᱛᱚ ᱯᱚᱭᱥᱟ ᱪᱟᱠᱨᱤ ᱵᱟᱠᱨᱤ ᱱᱟᱭ ᱟᱢᱟᱜ?" ᱦᱮᱸ᱾ ᱢᱮᱱᱫᱟ, "ᱛᱟᱠᱮ ᱟᱢ ᱰᱟᱠᱛᱟᱨ ᱦᱚᱭᱮ ᱡᱟᱵᱚ᱾" ᱦᱮᱸ᱾ ᱢᱟᱱᱮ ᱟᱞᱮ ᱠᱚ ᱥᱟᱱᱛᱟᱲᱟᱜ ᱫᱚ ᱟᱞᱮ ᱨᱮᱫᱚ ᱦᱮᱞᱯ ᱢᱮᱱᱟᱜ ᱛᱟᱞᱮᱭᱟ᱾ ᱦᱮᱸ᱾ ᱢᱟᱱᱮ ᱟᱞᱮ ᱡᱮᱢᱚᱱ ᱦᱮᱞᱯ ᱢᱮᱱᱟᱜᱼᱟ, ᱱᱚᱝᱠᱟ ᱥᱟᱱᱛᱟᱲ ᱟᱵᱚ ᱡᱩᱫᱤ ᱟᱨᱚ ᱵᱚᱱ ᱦᱮᱞᱯ ᱫᱟᱲᱮᱭᱟᱠᱚᱣᱟ, ᱦᱮᱸ, ᱦᱮᱸ᱾ ᱟᱹᱰᱤ ᱵᱷᱟᱹᱜᱤ ᱠᱟᱛᱷᱟ᱾ ᱠᱟᱨᱚᱱ ᱟᱢᱟᱜ ᱤᱭᱟᱹ ᱤᱭᱩᱴᱩᱵᱽ ᱠᱚᱧ ᱧᱮᱞᱟ, ᱤᱭᱟᱹ ᱠᱚ ᱥᱟᱹᱨᱤ ᱫᱷᱚᱨᱚᱢ, ᱥᱟᱹᱨᱤ ᱤᱭᱟᱹ, ᱤᱧ ᱫᱚ ᱥᱟᱹᱨᱤ ᱜᱤᱧ ᱢᱚᱱᱮᱭᱟ, ᱥᱟᱹᱨᱤ ᱜᱮ᱾ ᱟᱨ ᱮᱢᱱᱤ ᱛᱮᱦᱚᱸ ᱠᱟᱥᱴ ᱥᱟᱨᱴᱤᱯᱷᱤᱠᱮᱴ ᱡᱚᱠᱷᱚᱱᱤᱧ ᱩᱰᱩᱠ ᱠᱟᱫᱟ ᱵᱟᱝ, ᱦᱮᱸ᱾ ᱛᱚᱠᱷᱚᱱ ᱥᱟᱹᱨᱤ ᱫᱷᱚᱨᱚᱢ ᱜᱤᱧ ᱚᱞ ᱠᱟᱫᱟ᱾ ᱠᱳᱱᱳ ᱠᱤᱪᱷᱩ ᱮᱯᱞᱟᱭ ᱟᱞᱮ ᱵᱟᱝ, ᱛᱚᱠᱷᱚᱱ ᱥᱟᱹᱨᱤ ᱫᱷᱚᱨᱚᱢ ᱜᱮᱞᱮ ᱚᱞᱟ᱾ ᱦᱮᱸ᱾ ᱠᱳᱱᱳ ᱥᱤᱥᱴᱮᱢ ᱵᱟᱹᱱᱩᱜᱼᱟ᱾ ᱦᱮᱸ, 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 ᱦᱮᱸ᱾ ᱡᱮ ᱤᱭᱟᱹᱭᱟᱭ ᱥᱮ ᱠᱮᱱᱥᱮᱞᱟᱭ, ᱚᱱᱟ ᱠᱮᱱᱥᱮᱞ ᱨᱮᱭᱟᱜ ᱠᱳᱱᱳ ᱠᱟᱨᱚᱱ ᱜᱮ ᱵᱟᱹᱱᱩᱜᱼᱟ᱾ ᱦᱮᱸ, ᱦᱮᱸ, ᱦᱮᱸ᱾ ᱫᱷᱚᱨᱚᱢ ᱨᱮᱭᱟᱜ ᱠᱟᱛᱷᱟ ᱡᱩᱫᱤᱢ ᱚᱞᱟ, ᱛᱚ ᱩᱱᱤ ᱪᱮᱫ ᱪᱤᱠᱟᱹ ᱠᱮᱫᱟ? ᱩᱱᱤ ᱡᱩᱫᱤ ᱤᱥᱞᱟᱢ ᱫᱷᱚᱨᱚᱢᱮ ᱚᱞ ᱫᱟᱲᱮᱭᱟᱛᱟᱢᱟ, ᱩᱱᱤ ᱡᱩᱫᱤ ᱤᱭᱟᱹ ᱫᱟᱲᱮᱭᱟᱜᱼᱟ, ᱤᱧ ᱥᱟᱱᱛᱟᱲ ᱞᱟᱹᱜᱤᱫ ᱥᱟᱹᱨᱤ ᱫᱷᱚᱨᱚᱢ ᱤᱧ ᱪᱮᱫᱟᱜ ᱵᱟᱹᱧ ᱚᱞ ᱫᱟᱲᱮᱭᱟᱜᱼᱟ? ᱦᱮᱸ, ᱚᱵᱚᱥᱥᱳᱭ᱾ ᱤᱧ ᱵᱚᱦᱩᱛ ᱵᱟᱨ ᱤᱧ ᱯᱷᱤᱞᱟᱯ ᱠᱟᱫᱟ, ᱤᱭᱟᱹᱣ ᱠᱟᱫᱟᱹᱧ, ᱥᱟᱹᱨᱤ ᱫᱷᱚᱨᱚᱢ ᱚᱞ ᱠᱟᱛᱮ ᱠᱚᱞ ᱯᱷᱚᱞ ᱦᱮᱡ ᱠᱟᱱ ᱛᱤᱧᱟ᱾ ᱦᱮᱸ᱾ ᱚᱱᱟ ᱠᱚ ᱡᱚᱛᱚ ᱵᱚᱨᱚᱝ ᱤᱭᱟᱹ ᱠᱟᱛᱮᱧ ᱫᱚᱦᱚ ᱠᱟᱫᱟ᱾ ᱦᱮᱸ᱾ ᱟᱨ ᱟᱢᱟᱜ ᱤᱭᱟᱹ ᱠᱚᱛᱚᱧ ᱧᱮᱞ ᱠᱟᱫᱟ, ᱢᱟᱱᱮ ᱡᱚᱛᱚ ᱠᱤᱪᱷᱩ, ᱚᱠᱚᱭ ᱥᱟᱨᱱᱟ, ᱚᱠᱚᱭ ᱡᱷᱟᱲᱠᱷᱚᱸᱰ, ᱚᱠᱟᱨᱮ ᱩᱲᱤᱥᱥᱟ ᱨᱮ, ᱩᱱᱠᱩ ᱵᱚᱠᱟ ᱪᱳᱫᱟ ᱦᱚᱲ ᱠᱚ, ᱩᱱᱠᱩ ᱥᱟᱞᱟᱜ ᱪᱮᱫ ᱞᱟᱹᱜᱤᱫ ᱪᱚᱠᱚ ᱤᱭᱟᱹ ᱵᱟᱲᱟᱭᱟᱠᱚ᱾ ᱟᱨᱮ ᱢᱤᱫ ᱡᱩᱴᱚᱜ ᱯᱮ ᱥᱟᱱᱛᱟᱲ, ᱡᱚᱠᱷᱚᱱ ᱟᱢ ᱡᱟᱦᱟᱸ ᱤᱭᱟᱹ ᱠᱚᱢ ᱢᱮᱱᱫᱟ, ᱚᱞᱪᱤᱠᱤ ᱡᱚᱠᱷᱚᱱ ᱢᱤᱫ ᱥᱚᱸᱜᱮ ᱛᱮᱭ ᱢᱮᱱ ᱠᱮᱫᱟ ᱡᱚᱛᱚ ᱥᱟᱱᱛᱟᱲᱟᱜ ᱚᱞᱪᱤᱠᱤ ᱠᱟᱱᱟ, ᱛᱚ ᱟᱢ ᱡᱚᱠᱷᱚᱱ ᱥᱟᱹᱨᱤ ᱫᱷᱚᱨᱚᱢ ᱦᱟᱛᱟᱣ ᱛᱮ ᱢᱤᱫ ᱥᱚᱸᱜᱮ ᱛᱮ ᱪᱤᱠᱟᱹ ᱠᱟᱱᱟ? ᱪᱮᱫ ᱞᱟᱹᱜᱤᱫ ᱮᱢ ᱥᱟᱨᱱᱟᱜ ᱠᱟᱱᱟ, ᱦᱟᱺᱰᱤᱜ ᱠᱟᱱᱟᱢ, ᱯᱟᱹᱣᱨᱟᱹᱜ ᱠᱟᱱᱟᱢ, ᱪᱮᱫ ᱞᱟᱹᱜᱤᱫ ᱮᱢ ᱤᱭᱟᱹᱜ ᱠᱟᱱᱟ? ᱦᱮᱸ, ᱦᱮᱸ, ᱦᱮᱸ᱾ ᱡᱚᱠᱷᱚᱱ ᱚᱞᱪᱤᱠᱤ ᱢᱤᱫ ᱥᱚᱸᱜᱮ ᱛᱮ ᱦᱩᱭ ᱠᱟᱱᱟ, ᱚᱞᱪᱤᱠᱤ ᱡᱚᱠᱷᱚᱱ ᱢᱤᱫ ᱥᱚᱸᱜᱮ ᱛᱮ, ᱫᱷᱚᱨᱚᱢ ᱦᱚᱸ ᱢᱤᱫ ᱥᱚᱸᱜᱮ ᱛᱮᱜᱮ ᱦᱩᱭᱩᱜᱼᱟ᱾ ᱦᱮᱸ, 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 ᱦᱮᱸ᱾ ᱴᱷᱤᱠ? ᱤᱧ ᱠᱷᱟᱨᱟᱯᱤᱧ ᱢᱮᱱᱫᱟ? ᱵᱟᱝ, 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 ᱴᱷᱤᱠ ᱜᱮᱢ ᱞᱟᱹᱭᱫᱟ᱾ ᱦᱮᱸ? ᱴᱷᱤᱠ ᱜᱮᱢ ᱞᱟᱹᱭᱫᱟ᱾ ᱜᱚᱝᱠᱮ, ᱟᱢ ᱠᱷᱚᱡ ᱫᱚ ᱛᱷᱚᱲᱟᱧ ᱤᱭᱟᱹ ᱧᱚᱜ ᱜᱮᱭᱟ, ᱩᱱᱟᱹᱜ ᱜᱟᱱ ᱫᱚ ᱵᱟᱹᱧ ᱵᱟᱲᱟᱭᱟ, ᱛᱚ ᱟᱢᱟᱜ ᱪᱮᱱᱮᱞ ᱠᱚᱧ ᱧᱮᱞᱟ᱾ ᱟᱨ ᱛᱤᱦᱤᱧ ᱚᱱᱟ ᱦᱚᱛᱮᱡ ᱛᱤᱧ ᱯᱷᱳᱱᱟᱫ ᱢᱮᱭᱟ, ᱱᱚᱜᱼᱚ ᱱᱚᱣᱟ ᱤᱭᱟᱹ ᱦᱚᱛᱮᱡ ᱛᱮ, ᱵᱷᱟᱥᱟ ᱵᱩᱨᱩ ᱟᱨ ᱱᱩᱠᱩ ᱤᱭᱟᱹ ᱦᱚᱛᱮᱡ ᱛᱮ᱾ ᱦᱮᱸ, ᱟᱫᱚ ᱠᱚ ᱤᱭᱟᱹ᱾ ᱟᱨ ᱟᱢᱟᱜ ᱟᱨ ᱢᱤᱫᱴᱮᱡ ᱪᱮᱱᱮᱞᱤᱧ ᱧᱮᱞ ᱠᱮᱫᱟ, ᱚᱱᱮ ᱥᱚᱵᱽᱡᱤ ᱪᱟᱥ ᱞᱟᱹᱜᱤᱫ᱾ ᱪᱮᱫ? ᱡᱟᱦᱟᱸᱢ ᱪᱟᱥ ᱠᱟᱫᱟ᱾ ᱦᱮᱸ, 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 ᱦᱮᱸ᱾ ᱚᱱᱟ ᱪᱮᱱᱮᱞ ᱢᱤᱫᱴᱮᱱ ᱟᱲᱟᱜ ᱞᱮᱫᱟ, ᱚᱱᱟᱧ ᱧᱮᱞ ᱠᱮᱫᱟ᱾ ᱦᱮᱸ᱾ ᱟᱫᱚ ᱢᱮᱱᱫᱟ, ᱱᱚᱣᱟ ᱟᱲᱟᱜ ᱫᱚ ᱱᱚᱣᱟ ᱠᱚᱨᱮ ᱠᱟᱡᱽ ᱞᱟᱜᱟᱜᱼᱟ, ᱱᱚᱣᱟ ᱟᱲᱟᱜ ᱫᱚ ᱱᱚᱣᱟ ᱠᱚᱨᱮ ᱠᱟᱡᱽ ᱞᱟᱜᱟᱜᱼᱟ, ᱤᱭᱟᱹ ᱞᱟᱜᱟᱜᱼᱟ᱾ ᱦᱮᱸ, ᱟᱫᱚ ᱳᱭ ᱥᱚᱵ ᱥᱚᱢᱚᱭ ᱥᱚᱢᱚᱭ ᱵᱟᱭ ᱧᱟᱢᱚᱜ ᱠᱟᱱᱟ ᱛᱚ, ᱱᱤᱡᱮ ᱦᱚᱸ ᱦᱟᱡᱟᱨ ᱜᱚᱴᱟᱝ ᱠᱟᱹᱢᱤ᱾ ᱦᱮᱸ, ᱟᱫᱚ ᱳᱭ ᱡᱚᱠᱷᱚᱱ ᱡᱮ ᱦᱤᱞᱳᱜ ᱮᱢ ᱧᱟᱢ ᱠᱮᱫᱟ, ᱮᱱ ᱦᱤᱞᱳᱜ ᱮᱢ ᱟᱲᱟᱜ ᱠᱮᱫᱟ᱾ ᱟᱫᱚ ᱱᱤᱛᱚᱜ ᱤᱧ ᱧᱮᱞ ᱠᱮᱫᱟ, ᱨᱳᱜᱽ ᱥᱳᱠᱚᱜ ᱠᱟᱱᱟ ᱵᱚᱱ ᱵᱮᱥᱤ ᱫᱚ ᱡᱚᱢ ᱪᱮᱛᱟᱱ ᱨᱮ᱾ ᱦᱮᱸ, ᱦᱮᱸ᱾ ᱦᱮᱸ, ᱟᱫᱚ ᱚᱱᱟ ᱡᱚᱢ ᱴᱷᱮᱱ ᱠᱷᱚᱱ ᱱᱤᱛᱚᱜ ᱫᱚ ᱢᱟᱱᱮ ᱤᱧ ᱦᱚᱨᱤᱧ ᱩᱫᱩᱜ ᱮᱫᱟ ᱡᱮ ᱡᱚᱢ ᱦᱚᱸ ᱠᱟᱹᱴᱤᱡ ᱵᱚᱱ ᱥᱤᱥᱴᱮᱢ ᱵᱚᱱ ᱵᱚᱫᱚᱞᱟ ᱡᱚᱛᱚᱴᱟ ᱵᱚᱱ ᱫᱟᱲᱮᱭᱟᱜ᱾ ᱦᱮᱸ, ᱵᱟᱠᱷᱟᱡ ᱫᱚ ᱰᱷᱮᱨ ᱫᱤᱱ ᱫᱚ ᱵᱟᱵᱚᱱ ᱵᱟᱧᱪᱟᱜᱼᱟ᱾ ᱛᱚ ᱟᱢᱟᱜ ᱚᱱᱟ ᱧᱮᱞ ᱠᱟᱛᱮ ᱵᱚᱦᱩᱛ ᱦᱚᱲᱤᱧ ᱩᱯᱚᱠᱟᱨᱮᱫ ᱠᱚᱣᱟ ᱤᱧ ᱦᱚᱸ᱾ ᱦᱮᱸ, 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 ᱦᱮᱸ᱾ ᱵᱟᱲᱟᱭᱟᱢ ᱥᱮ, ᱟᱵᱚ ᱱᱚᱛᱮ ᱟᱵᱚ ᱟᱞᱮ ᱴᱟᱣᱩᱱ ᱫᱷᱟᱨᱮ ᱨᱮᱱ ᱜᱤᱫᱽᱨᱟᱹ ᱛᱚ᱾ ᱦᱮᱸ᱾ ᱮᱢᱱᱤ ᱥᱟᱫᱷᱟᱨᱚᱱ ᱠᱷᱟᱹᱡᱟᱹᱲᱤ, ᱪᱚᱯ, ᱢᱟᱹᱨ ᱠᱟᱛᱮ ᱨᱤᱸᱜᱩᱫ ᱡᱚᱢ ᱨᱮᱭᱟᱜ ᱡᱟᱦᱟᱸ ᱠᱟᱱᱟ ᱟᱲᱟᱜ ᱮᱢ ᱞᱟᱹᱭ ᱞᱮᱫᱟ᱾ ᱦᱮᱸ, ᱦᱮᱸ, ᱦᱮᱸ᱾ ᱠᱟᱱᱟ ᱟᱲᱟᱜ ᱤᱭᱟᱹ ᱨᱮ ᱥᱟᱢᱵᱟᱣ ᱠᱟᱜ ᱯᱮ᱾ ᱦᱮᱸ᱾ ᱮᱠᱫᱚᱢ ᱯᱩᱨᱟᱹ ᱵᱮᱥᱚᱜ ᱛᱟᱯᱮ᱾ ᱯᱨᱚᱛᱷᱚᱢ ᱨᱮᱜᱮ ᱤᱧ ᱴᱨᱟᱭ ᱞᱮᱫᱟᱹᱧ᱾ ᱦᱮᱸ᱾ ᱦᱮᱸ, ᱦᱮᱸ ᱜᱚᱝᱠᱮ, ᱟᱢᱟᱜ ᱨᱟᱱ ᱡᱟ ᱤᱭᱟᱹᱭᱮᱱᱟ ᱥᱮ ᱵᱟᱝ, ᱛᱟᱨᱯᱚᱨ ᱤᱧ ᱢᱮᱛᱟᱭ ᱠᱟᱹᱱᱟᱹᱧ, ᱱᱩᱭ ᱢᱤᱫᱴᱮᱡ ᱞᱟᱹᱭ ᱠᱟᱫᱤᱧᱟ, ᱦᱮᱸ᱾ ᱟᱯᱮ ᱫᱚ ᱱᱚᱣᱟ ᱵᱮᱵᱚᱦᱟᱨ ᱯᱮ᱾ ᱦᱮᱸ᱾ ᱟᱨ ᱱᱚᱰᱮ ᱠᱟᱱ ᱛᱟᱭᱟ ᱚᱲᱟᱜ, ᱟᱨ ᱡᱩᱫᱤ ᱵᱟᱝ ᱵᱮᱥᱚᱜ ᱛᱟᱯᱮᱭᱟ, ᱛᱚᱠᱷᱚᱱ ᱤᱧ ᱯᱮ ᱢᱮᱛᱟᱹᱧᱟ᱾ ᱦᱮᱸ᱾ ᱟᱨ ᱤᱧ ᱢᱮᱛᱟᱭ ᱠᱟᱹᱱᱟᱹᱧ, ᱯᱷᱳᱱ ᱱᱟᱢᱵᱟᱨᱤᱧ ᱮᱢᱟ ᱯᱮ ᱠᱟᱱᱟ, ᱜᱮᱨᱮᱱᱴᱤᱧ ᱮᱢᱟ ᱯᱮ ᱠᱟᱱᱟ᱾ ᱟᱫᱚ ᱞᱟᱜᱟᱣ ᱵᱟᱲᱟ ᱛᱟᱠᱚ ᱵᱮᱥ ᱮᱱ ᱛᱟᱠᱚᱣᱟ? ᱦᱮᱸ᱾ ᱤᱧ ᱱᱤᱡᱮ ᱠᱷᱩᱫ ᱤᱧ ᱴᱨᱟᱭ ᱠᱟᱫᱟ᱾ ᱦᱮᱸ᱾ ᱟᱥᱚᱞ ᱫᱚ ᱜᱚᱝᱠᱮ, ᱵᱟᱲᱟᱭᱟᱢ ᱛᱚ, ᱱᱤᱡᱮ ᱵᱟᱢ ᱴᱨᱟᱭ ᱞᱮᱠᱷᱟᱱ ᱮᱴᱟᱜ ᱦᱚᱲ ᱪᱤᱠᱟᱹᱛᱮᱢ ᱤᱭᱟᱹ ᱫᱟᱲᱮᱭᱟᱜᱼᱟ? ᱦᱮᱸ, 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 ᱦᱮᱸ᱾ ᱤᱧ ᱢᱤᱫ ᱫᱤᱱ ᱰᱟᱴᱟ ᱦᱟᱹᱥᱩᱧ ᱠᱟᱱᱟ, ᱤᱧ ᱧᱮᱞ ᱫᱟᱹᱧ ᱨᱤᱸᱜᱩᱫ ᱠᱚ ᱡᱚᱢ ᱠᱟᱱᱟ᱾ ᱦᱮᱸ᱾ ᱢᱤᱫᱴᱮᱡ ᱦᱚᱲᱮ ᱢᱮᱱᱫᱟ, "ᱮᱭ ᱯᱟᱛᱟ ᱱᱤᱭᱟᱹ ᱚᱱᱟ ᱫᱤᱠᱩᱧ ᱢᱮᱛᱟᱭ ᱠᱟᱱᱟ᱾" ᱦᱮᱸ᱾ ᱠᱚᱠᱥᱤᱢᱟ ᱱᱤᱭᱟᱹ ᱟᱱᱵᱤ, ᱥᱚᱱᱤᱵᱟᱨ ᱫᱤᱱᱮ ᱥᱚᱠᱟᱞᱮ ᱵᱟᱸᱫᱮ ᱛᱟᱠᱚ᱾ ᱦᱮᱸ᱾ ᱛᱟᱨᱯᱚᱨᱮ ᱠᱷᱮᱭᱟᱞ ᱦᱩᱭᱮᱱ ᱛᱤᱧᱟᱹ, ᱢᱮᱱᱫᱟᱹᱧ, "ᱵᱟᱝ, ᱟᱢ ᱢᱤᱫᱴᱮᱡ ᱟᱲᱟᱜ ᱞᱮᱫᱟᱭ, ᱩᱱᱤ ᱧᱮᱞ ᱞᱮᱜᱮ ᱥᱮ ᱱᱟᱥᱮ᱾" ᱟᱨ ᱟᱢᱟᱜ ᱡᱟᱦᱟᱸᱢ ᱟᱲᱟᱜᱟ ᱵᱟᱝ, ᱤᱧ ᱠᱷᱟᱛᱟ ᱨᱤᱧ ᱚᱞ ᱫᱚᱦᱚ ᱠᱟᱜᱼᱟ᱾ ᱨᱟᱱ ᱠᱚ ᱞᱟᱹᱜᱤᱫ᱾ ᱛᱟᱨᱯᱚᱨᱮᱧ ᱧᱮᱞ ᱠᱮᱫᱟ, ᱟᱫᱚᱧ ᱢᱮᱱᱫᱟ, "ᱚ, ᱟᱫᱚ ᱦᱟᱯᱮ ᱛᱮ᱾" ᱛᱟᱨᱯᱚᱨ ᱚᱲᱟᱜ ᱨᱮ ᱵᱟᱹᱦᱩᱧ ᱢᱮᱛᱟᱭ ᱠᱟᱱᱟ, "ᱠᱟᱱᱟ ᱟᱲᱟᱜ ᱢᱮᱱᱟᱜᱼᱟ?" ᱦᱮᱸ᱾ ᱟᱫᱚ ᱢᱮᱱᱫᱟ, "ᱚᱱᱛᱮ ᱨᱮ ᱢᱮᱱᱟᱜᱼᱟ᱾" ᱟᱫᱚ ᱫᱩᱥᱮ ᱟᱹᱜᱩᱭ ᱢᱮᱥᱮ᱾ ᱦᱮᱸ᱾ ᱨᱟᱱ᱾ ᱟᱨ ᱢᱤᱫ ᱫᱤᱱ ᱤᱧ ᱪᱤᱠᱟᱹ ᱠᱮᱫᱟ, ᱫᱟᱠᱟᱧ ᱡᱚᱢ ᱠᱮᱫᱟ, ᱟᱨ ᱧᱤᱫᱟᱹ ᱜᱷᱟᱹᱲᱤᱡ ᱫᱟᱠᱟ ᱡᱚᱢ ᱠᱟᱛᱮ ᱢᱚᱪᱟ ᱠᱚ ᱯᱩᱨᱟᱹᱧ ᱜᱩᱪᱟᱹ ᱯᱚᱨᱤᱥᱠᱟᱨ ᱠᱮᱫ ᱛᱤᱧᱟᱹ ᱟᱨ ᱥᱚᱜᱮᱴ ᱤᱧ ᱥᱟᱢᱵᱟᱣ ᱮᱱᱟ᱾ ᱦᱮᱸ᱾ ᱪᱤᱠᱟᱹᱛᱮ ᱦᱟᱹᱥᱩ ᱢᱟᱹᱥᱩ ᱡᱚᱛᱚ ᱪᱟᱵᱟ᱾ ᱧᱤᱫᱟᱹ ᱦᱚᱸ ᱵᱟᱝ ᱦᱟᱹᱥᱩᱧ ᱠᱟᱱᱟ, ᱛᱮᱦᱮᱧ ᱦᱚᱸ ᱵᱟᱝ ᱦᱟᱹᱥᱩᱧ ᱠᱟᱱᱟ᱾ ᱚᱱᱟ ᱨᱮᱝᱜᱩᱱ ᱦᱟᱹᱥᱩ? ᱦᱮᱸ᱾ ᱦᱮᱸ᱾ ᱮᱠᱫᱚᱢ ᱥᱚᱛᱛᱤ ᱜᱚᱝᱠᱮ, ᱟᱢ ᱡᱟᱢ ᱤᱭᱟᱹᱭᱮᱫᱟ ᱥᱮ ᱵᱟᱝ, ᱵᱤᱥᱟᱞ᱾ ᱤᱧ ᱱᱚᱣᱟ ᱞᱟᱹᱜᱤᱫ ᱟᱨᱚ ᱵᱚᱨᱚᱝ ᱤᱧ ᱯᱨᱚᱪᱟᱨ ᱜᱚᱫ ᱠᱟᱛᱟᱢᱟ᱾ ᱥᱚᱛᱛᱤ ᱜᱚᱝᱠᱮ᱾ ᱦᱮᱸ, ᱟᱫᱚᱧ ᱢᱮᱱᱫᱟ ᱡᱮ ᱱᱚᱜᱼᱚ ᱱᱟ ᱠᱚ ᱞᱟᱹᱜᱤᱫ ᱛᱮᱦᱚᱸ ᱴᱟᱠᱟ ᱟᱛᱮ ᱠᱚ ᱫᱟᱹᱲ ᱵᱟᱲᱟᱭ ᱠᱟᱱᱟ ᱨᱮᱸᱜᱮᱡ ᱚᱨᱮᱡ ᱦᱚᱲ᱾ ᱦᱮᱸ᱾ ᱦᱮᱸ᱾ ᱟᱞᱮ ᱟᱹᱛᱩ ᱨᱮᱜᱮᱧ ᱧᱮᱞ ᱠᱟᱫ ᱠᱚᱣᱟ᱾ ᱦᱮᱸ᱾ ᱫᱤᱠᱩ ᱨᱮ ᱯᱟᱱ ᱠᱚᱠ ᱥᱚᱢᱚᱭ ᱚᱱᱟ ᱯᱟᱱ ᱱᱤᱭᱮᱱ ᱢᱮ ᱱᱚᱰᱮ 100-200 ᱴᱟᱠᱟ ᱠᱟᱛᱮ᱾ ᱦᱮᱸ, ᱟᱨᱮ ᱦᱮᱸ᱾ ᱥᱟᱱᱛᱟᱲᱟᱜ ᱡᱩᱫᱤ ᱯᱷᱨᱤ ᱦᱩᱭᱩᱜ ᱠᱟᱱᱟ, ᱛᱟᱦᱚᱞᱮ ᱪᱮᱫ ᱫᱚᱨᱠᱟᱨ? ᱫᱤᱠᱩ ᱜᱤᱫᱽᱨᱟᱹ ᱫᱚ ᱵᱟᱹᱧ ᱦᱮᱞᱯ ᱠᱚᱣᱟ, ᱤᱧ ᱫᱤᱠᱩ ᱜᱤᱫᱽᱨᱟᱹ ᱯᱩᱨᱟᱹ ᱠᱷᱩᱵᱮ ᱡᱷᱩᱠ ᱢᱮᱱᱟᱜ ᱛᱤᱧᱟ᱾ ᱚᱱᱟ ᱛᱮᱜᱮ ᱡᱚᱠᱷᱚᱱ ᱡᱚᱠᱷᱚᱱ ᱥᱩᱡᱳᱜᱽ ᱤᱧ ᱧᱟᱢᱟ, ᱢᱤᱫᱴᱤᱡ ᱵᱟᱨᱭᱟ ᱫᱚᱧ ᱟᱲᱟᱜ ᱠᱟᱜ ᱠᱟᱱᱟ, ᱡᱟᱦᱟᱸ ᱫᱚ ᱥᱚᱦᱚᱡ ᱛᱮᱠᱚ ᱟᱠᱚ ᱮᱞᱟᱠᱟ ᱨᱮ ᱦᱚᱭᱛᱳ ᱮᱢᱟᱨᱡᱮᱱᱥᱤ ᱯᱟᱲᱟᱣᱱᱟ, ᱴᱟᱠᱟ ᱵᱟᱹᱱᱩᱜ ᱛᱟᱭᱟ, ᱦᱮᱸ, ᱚᱱᱟ ᱠᱚ ᱵᱮᱵᱚᱦᱟᱨ ᱠᱟᱛᱮ ᱠᱚ ᱱᱟᱯᱟᱭ ᱫᱟᱲᱮᱭᱟᱜᱼᱟ᱾ ᱟᱨ ᱵᱟᱲᱟᱭᱟᱢ ᱜᱚᱝᱠᱮ, ᱨᱤᱝᱜᱩᱰ ᱡᱚᱢ ᱞᱟᱹᱜᱤᱫ ᱚᱠᱚᱭ ᱴᱷᱮᱱ ᱦᱚᱲ 100 ᱴᱟᱠᱟᱭ ᱦᱟᱛᱟᱣᱟ? ᱦᱮᱸ, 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 ᱦᱮᱸ᱾ 100 ᱴᱟᱠᱟ ᱠᱚ ᱦᱟᱛᱟᱣᱟ ᱠᱚ᱾ ᱢᱟᱱᱮ ᱯᱟᱱ ᱠᱤᱨᱤᱧ ᱟᱹᱱᱤᱡ ᱟᱨ ᱚᱱᱟ ᱯᱟᱱ ᱨᱮᱭᱟᱜ ᱫᱟᱢ 10 ᱴᱟᱠᱟ᱾ ᱦᱮᱸ᱾ ᱯᱟᱱᱮ ᱟᱹᱜᱩᱣᱟᱭᱟᱭ, ᱮᱭ ᱥᱤᱠᱚᱲ, ᱟᱨ ᱚᱱᱟ ᱨᱮᱦᱮᱫ ᱫᱚ ᱵᱟᱭ ᱩᱫᱩᱜ ᱟᱭᱟᱭ᱾ ᱯᱟᱱ ᱱᱤᱭᱮ ᱱᱤᱵᱤ ᱟᱨ ᱯᱟᱱ ᱥᱟᱛᱮ ᱢᱩᱲᱟᱹ ᱠᱟᱛᱮ ᱟᱨ ᱛᱷᱟᱱ ᱨᱮᱭ ᱫᱚᱦᱚᱭᱟᱭ ᱩᱱᱤ, ᱟᱨ ᱛᱤᱱᱟᱹᱜ ᱤᱭᱟᱹ ᱫᱤᱠᱩ ᱜᱤᱫᱽᱨᱟᱹ ᱛᱤᱱᱟᱹᱜ ᱟᱨᱚ ᱪᱟᱞᱟᱠ᱾ ᱦᱮᱸ, ᱚᱸᱰᱮ ᱫᱚ ᱛᱷᱟᱱ ᱨᱮᱭ ᱫᱚᱦᱚᱭᱟ᱾ ᱦᱚᱪᱚᱭᱮᱭᱟᱭ᱾ ᱦᱮᱸ, ᱛᱷᱟᱱ ᱨᱮ ᱫᱚᱦᱚ ᱦᱚᱪᱚᱭᱮᱭᱟ, ᱵᱚᱸᱜᱟ ᱦᱚᱪᱚᱭᱮᱭᱟ, ᱤᱭᱟᱹ ᱠᱟᱱᱟ, ᱛᱷᱟᱱᱮ ᱠᱤᱪᱷᱩ ᱨᱟᱠᱷᱵᱤ᱾ ᱦᱮᱸ, ᱦᱮᱸ᱾ ᱠᱚᱨᱵᱤ, ᱛᱟᱨᱯᱚᱨ ᱩᱱᱤ ᱯᱷᱤ ᱛᱚ ᱟᱨᱚ ᱟᱞᱟᱫᱟ᱾ ᱤᱧ ᱧᱮᱞ ᱟᱠᱟᱫ ᱠᱚᱣᱟᱹᱧ, ᱟᱞᱮ ᱱᱚᱰᱮ ᱫᱤᱠᱩ ᱜᱤᱫᱽᱨᱟᱹᱧ ᱧᱮᱞ ᱟᱠᱟᱫ ᱠᱚᱣᱟ᱾ ᱦᱮᱸ᱾ ᱢᱮᱛᱟᱭ ᱠᱟᱱᱟ, "ᱫᱤᱱ ᱢᱟ ᱟᱢᱟᱜ ᱡᱮ ᱦᱤᱞᱳᱜ ᱠᱷᱚᱱ ᱵᱮᱱ ᱧᱮᱞ ᱠᱟᱫᱟ ᱵᱟᱝ, ᱦᱮᱸ᱾ ᱡᱚᱛᱚ ᱥᱟᱱᱛᱟᱲᱤᱧ ᱫᱤᱥ ᱠᱚᱣᱟ᱾" ᱨᱤᱝᱜᱩᱰ ᱡᱚᱢ ᱫᱚ ᱱᱤᱛᱚᱜ ᱫᱚ᱾ ᱛᱟᱦᱞᱮ ᱛᱤᱱᱟᱹᱜ ᱜᱟᱱᱮᱢ ᱵᱮᱥ ᱠᱮᱫ ᱠᱚᱣᱟ ᱨᱤᱝᱜᱩᱰ ᱡᱚᱢ ᱨᱮᱫᱚ? ᱦᱮᱸ? ᱢᱟᱱᱮ ᱛᱤᱱᱟᱹᱜ ᱜᱟᱱᱮᱢ ᱮᱯᱞᱟᱭ ᱠᱮᱫᱟ ᱨᱤᱝᱜᱩᱰ ᱡᱚᱢ ᱨᱮᱫᱚ? ᱤᱧᱟᱹᱜ ᱫᱚᱧ ᱥᱟᱠᱥᱮᱥ ᱠᱮᱫᱟ᱾ ᱦᱮᱸ᱾ ᱤᱧ ᱨᱮᱱ ᱠᱚᱲᱟ᱾ ᱦᱮᱸ᱾ ᱤᱧ ᱨᱮᱱ ᱠᱚᱲᱟ ᱟᱨ ᱵᱟᱨ ᱯᱮ ᱦᱚᱲᱤᱧ ᱞᱟᱹᱭ ᱟᱠᱟᱫ ᱠᱚᱣᱟ, ᱢᱮᱛᱟᱭ ᱠᱟᱱᱟ, "ᱥᱟᱢᱵᱟᱣ ᱯᱮ᱾ ᱦᱮᱸ᱾ ᱟᱨ ᱡᱩᱫᱤ ᱵᱟᱝ ᱵᱮᱥᱚᱜ ᱛᱟᱯᱮ, ᱛᱚᱠᱷᱚᱱ ᱤᱧ ᱯᱮ ᱯᱷᱳᱱᱤᱧᱟ᱾" ᱦᱮᱸ᱾ ᱦᱮᱸ᱾ ᱵᱟᱝ ᱜᱚᱝᱠᱮ, ᱟᱢ ᱡᱟ ᱥᱚᱢᱟᱡᱽ ᱥᱮᱵᱟᱭ ᱫᱟᱢ, ᱦᱮᱵᱤ᱾ ᱟᱫᱚ ᱥᱚᱢᱚᱭ ᱵᱟᱹᱱᱩᱜᱼᱟ, ᱵᱚᱦᱩᱛ ᱠᱤᱪᱷᱩ ᱜᱮ ᱛᱟᱦᱮᱱᱟ᱾ ᱤᱧ ᱦᱚᱸ ᱥᱮ ᱮᱴᱟᱜ ᱡᱚᱜᱚᱛ ᱨᱮ ᱢᱤᱱᱟᱹᱧᱟ ᱛᱚ, ᱪᱟᱹᱠᱨᱤ ᱡᱚᱜᱚᱛ ᱨᱮ ᱛᱟᱦᱮᱸ ᱠᱟᱛᱮ ᱡᱮᱢᱚᱱ ᱡᱮᱢᱚᱱ ᱥᱩᱡᱳᱜᱽ ᱤᱧ ᱧᱟᱢ ᱮᱫᱟ, ᱢᱤᱫ ᱫᱤᱱ ᱨᱮᱸᱜᱮᱡ ᱚᱨᱮᱡ ᱦᱚᱲ ᱢᱤᱫᱴᱟᱝ ᱜᱮ ᱡᱩᱫᱤ ᱩᱱᱤ ᱥᱮᱬᱟ ᱠᱟᱛᱮ ᱟᱭᱟᱜ ᱠᱟᱡᱽ ᱨᱮ ᱞᱟᱜᱟᱣ ᱫᱟᱲᱮᱭᱟᱜᱼᱟᱭ᱾ ᱦᱮᱸ᱾ ᱵᱟᱝ ᱜᱚᱢᱠᱮ, ᱛᱟᱹᱣ ᱨᱮᱦᱚᱸ ᱤᱭᱟᱹ ᱠᱟᱛᱮ ᱤᱭᱩᱴᱩᱵᱽ ᱨᱮ ᱡᱟᱦᱟᱸᱢ ᱟᱲᱟᱜ ᱠᱟᱫᱟ, ᱢᱟᱱᱮ ᱵᱤᱥᱟᱞ ᱵᱩᱫᱽᱫᱷᱤᱢᱟᱱᱤ ᱠᱟᱡᱽ᱾ ᱟᱫᱚ ᱱᱚᱜᱼᱚ ᱱᱚᱣᱟ ᱜᱮ ᱤᱭᱩᱴᱩᱵᱽ ᱨᱮ ᱟᱨᱚ ᱠᱤᱪᱷᱩ ᱜᱩᱞᱟ ᱮᱡᱮᱱᱴ ᱯᱷᱮᱡᱮᱱᱴ ᱤᱭᱟᱹ ᱠᱟᱛᱮ ᱚᱱᱟ ᱠᱚᱦᱚᱸ ᱦᱩᱭᱩᱜᱼᱟ᱾ ᱟᱫᱚ ᱥᱟᱱᱛᱟᱲ ᱜᱤᱫᱽᱨᱟᱹ ᱦᱟᱱᱮ ᱠᱚᱞᱮᱡᱽ ᱞᱮᱵᱮᱞ ᱠᱷᱚᱱ ᱜᱤᱧ ᱪᱮᱥᱴᱟ ᱟᱹᱜᱩ ᱠᱟᱫᱟ, ᱫᱮᱞᱟ ᱵᱚᱱ ᱞᱟᱦᱟ ᱦᱤᱡᱩᱜ ᱢᱟ᱾ ᱦᱮᱸ, ᱠᱚᱢ ᱥᱚᱢ ᱛᱮ ᱟᱵᱚ ᱟᱹᱛᱩ ᱚᱲᱟᱜ ᱵᱚᱱ ᱯᱚᱨᱤᱥᱮᱵᱟ ᱵᱚᱱ ᱮᱢ ᱫᱟᱲᱮᱭᱟᱜᱼᱟ᱾ ᱟᱫᱚ ᱚᱱᱮ ᱟᱫᱚ ᱡᱚᱛᱚ ᱯᱟᱥᱪᱟᱛᱛᱚ ᱥᱤᱠᱠᱷᱟ ᱛᱮ ᱥᱤᱠᱠᱷᱤᱛᱚᱜ ᱠᱟᱱᱟ ᱵᱚᱱ ᱛᱚ, ᱡᱟᱨ ᱡᱚᱱᱱᱮ ᱛᱮ ᱟᱵᱚᱣᱟᱜ ᱫᱚ ᱴᱳᱴᱟᱞ ᱪᱟᱵᱟ ᱠᱟᱛᱮ ᱩᱱᱠᱩᱣᱟᱜ ᱜᱮ ᱯᱩᱨᱟᱹ ᱵᱚᱱ ᱦᱟᱛᱟᱣ ᱮᱫᱟ᱾ ᱮᱢᱱᱤ ᱦᱟᱛᱟᱣ ᱫᱚ ᱫᱚᱨᱠᱟᱨᱚᱜ ᱠᱟᱱ ᱜᱮᱭᱟ, ᱢᱮᱱᱠᱷᱟᱱ ᱱᱤᱡᱮᱨᱟᱜ ᱫᱚᱦᱚ ᱠᱟᱛᱮ ᱟᱢ ᱫᱚ ᱦᱟᱛᱟᱣ ᱢᱮ᱾ ᱟᱨᱮ ᱱᱤᱡᱮᱨᱟᱜ ᱞᱟᱦᱟᱛᱮ, ᱱᱤᱡᱮᱨ ᱚᱲᱟᱜ ᱥᱚᱝᱥᱟᱨ ᱧᱮᱞ ᱢᱮ, ᱮᱴᱟᱜ ᱚᱲᱟᱜ ᱥᱚᱝᱥᱟᱨ ᱯᱚᱨᱮᱢ ᱧᱮᱞᱟ᱾ ᱦᱮᱸ, ᱦᱮᱸ, ᱦᱮᱸ᱾ ᱤᱧᱟᱹᱜ ᱠᱟᱛᱷᱟ ᱫᱚ ᱚᱱᱟ ᱜᱮ᱾ ᱦᱮᱸ, ᱦᱮᱸ᱾ ᱤᱧᱟᱹᱜ ᱱᱤᱡᱮᱨ ᱵᱟᱹᱧ ᱴᱷᱤᱠ ᱞᱮᱱᱠᱷᱟᱱ ᱮᱴᱟᱜ ᱦᱚᱲᱟᱜ ᱪᱤᱠᱟᱹᱛᱤᱧ ᱧᱮᱞᱟ? ᱦᱮᱸ, ᱦᱮᱸ᱾ ᱟᱢᱟᱜ ᱥᱟᱱᱛᱟᱲ ᱥᱚᱢᱟᱡᱽ ᱵᱟᱢ ᱴᱷᱤᱠ ᱞᱮᱠᱷᱟᱱ ᱮᱴᱟᱜ ᱥᱚᱢᱟᱡᱽ ᱞᱟᱹᱜᱤᱫ ᱪᱮᱫ ᱢᱟᱛᱷᱟ ᱠᱷᱟᱨᱟᱯ ᱨᱮᱭᱟᱜ ᱫᱚᱨᱠᱟᱨ ᱢᱮᱱᱟᱜᱼᱟ? ᱦᱮᱸ, ᱦᱮᱸ, ᱦᱮᱸ᱾ ᱴᱷᱤᱠ ᱜᱮᱭᱟ᱾ ᱟᱫᱚ ᱚᱱᱟᱛᱮ ᱟᱫᱚ ᱤᱧ ᱫᱚ ᱱᱮᱛᱟᱨ ᱫᱚᱧ ᱢᱮᱱ ᱜᱮᱭᱟ, ᱤᱧ ᱫᱚ ᱥᱟᱱᱛᱟᱲ ᱞᱮᱠᱟ ᱠᱟᱛᱮᱧ ᱡᱚᱱᱢᱚ ᱟᱠᱟᱱᱟ᱾ ᱥᱟᱱᱛᱟᱲᱟᱜ ᱜᱤᱧ ᱧᱮᱞᱟ ᱟᱨ ᱥᱟᱱᱛᱟᱲ ᱞᱮᱠᱟ ᱠᱟᱛᱮ ᱜᱮ ᱥᱟᱱᱟᱢ ᱢᱟᱹᱱᱢᱤᱭᱟᱜ ᱯᱚᱨᱤᱥᱮᱵᱟᱧ ᱮᱢᱟ, ᱛᱟᱛᱮ ᱡᱟᱦᱟᱸᱭᱮ ᱠᱩᱥᱤᱭᱟᱹᱧᱟ, ᱠᱩᱥᱤᱭᱟᱹᱧᱟ, ᱵᱟᱭ ᱠᱩᱥᱤᱭᱟᱹᱧᱟ, ᱟᱞᱚᱭ ᱠᱩᱥᱤ ᱦᱚᱪᱚᱜ᱾ ᱦᱮᱸ᱾ ᱵᱟᱝ ᱜᱚᱢᱠᱮ, ᱱᱚᱣᱟ ᱫᱚ ᱥᱟᱠᱥᱮᱥᱚᱜ ᱛᱟᱵᱚᱱᱟ, ᱤᱧ ᱛᱤᱧ ᱜᱮᱨᱮᱱᱴᱤᱧᱟ᱾ ᱤᱧ ᱫᱚ ᱱᱤᱛᱚᱜ ᱥᱚᱢᱟᱡᱽ ᱨᱮᱱᱟᱜ ᱱᱚᱛᱮ ᱛᱚ ᱟᱞᱮ ᱱᱚᱰᱮ ᱯᱩᱨᱩᱞᱤᱭᱟᱹ ᱨᱮ᱾ ᱦᱮᱸ᱾ ᱟᱵᱚ ᱵᱟᱱᱫᱚᱣᱟᱱ ᱨᱮᱫᱚ ᱟᱞᱮ ᱮᱢᱮᱞᱮ ᱢᱮᱱᱟᱭ ᱛᱟᱞᱮᱭᱟ, ᱟᱞᱮ ᱠᱟᱥᱤᱯᱩᱨ ᱵᱤᱫᱷᱟᱱ ᱥᱚᱵᱷᱟ, ᱦᱳᱲᱟ ᱵᱤᱫᱷᱟᱱ ᱥᱚᱵᱷᱟ ᱨᱮ᱾ ᱚ᱾ ᱠᱚᱢᱞᱟᱠᱟᱱᱛᱚ ᱦᱟᱸᱥᱫᱟ᱾ ᱚ᱾ ᱩᱱᱤ ᱥᱟᱶ ᱢᱟᱡᱷᱮ ᱢᱟᱡᱷᱮ ᱚᱱᱟ ᱠᱚᱧ ᱜᱟᱞᱢᱟᱨᱟᱣᱟ᱾ ᱦᱮᱸ᱾ ᱢᱟᱡᱷᱮ ᱢᱟᱡᱷᱮ ᱜᱟᱞᱢᱟᱨᱟᱣ ᱠᱟᱛᱮ ᱩᱱᱠᱩ ᱥᱟᱞᱟᱜ, ᱩᱱᱠᱩ ᱯᱚᱞᱤᱴᱤᱠᱥ ᱦᱚᱲ ᱥᱮ᱾ ᱦᱮᱸ, ᱟᱫᱚ ᱥᱚᱵ ᱥᱚᱢᱚᱭ ᱛᱚ ᱩᱱᱠᱩ ᱫᱚ ᱵᱨᱮᱱ ᱫᱚ ᱮᱱᱜᱮᱡᱽ ᱠᱚ ᱫᱚᱦᱚ ᱠᱟᱛᱟ ᱠᱚᱣᱟ ᱥᱮ, ᱟᱫᱚ ᱱᱚᱛᱮ ᱫᱚ ᱟᱫᱚ ᱢᱟᱱᱮ ᱵᱩᱡᱽ ᱠᱟᱛᱮ ᱦᱚᱸ ᱵᱟᱠᱚ ᱵᱩᱡᱽ ᱦᱚᱪᱚ ᱟᱠᱚᱣᱟ᱾ ᱦᱮᱸ, ᱟᱫᱚ ᱤᱧ ᱫᱚ ᱵᱩᱡᱽ ᱟᱨ ᱵᱟᱢ ᱵᱩᱡᱽ, ᱤᱧ ᱢᱮᱱ ᱦᱚᱧ ᱢᱮᱱ ᱵᱟᱲᱟ ᱠᱟᱫᱟ, ᱤᱧ ᱴᱷᱮᱱ ᱮᱥᱴᱤ ᱥᱟᱨᱴᱤᱯᱷᱤᱠᱮᱴ ᱱᱤᱛ ᱯᱚᱨᱡᱚᱱᱛᱚ ᱵᱟᱝ ᱦᱩᱭ ᱠᱟᱱ ᱛᱤᱧᱟᱹ ᱩᱰᱩᱠ ᱠᱟᱛᱮ᱾ ᱦᱮᱸ᱾ ᱢᱤᱫ ᱵᱚᱪᱷᱚᱨ ᱠᱷᱚᱱ ᱤᱭᱟᱹᱣ ᱠᱟᱫᱟ, ᱟᱨᱮᱢ ᱫᱟᱬᱟᱱ ᱠᱟᱹᱱᱟᱹᱧ, ᱯᱟᱸᱪ ᱤᱴᱵᱚᱞ ᱞᱟᱜᱟᱜ ᱛᱤᱧᱟᱹ, ᱚᱱᱟ ᱠᱚ ᱠᱚᱨᱟᱣ ᱠᱟᱛᱤᱧ ᱢᱮ ᱫᱮ᱾ ᱦᱮᱸ᱾ ᱟᱢ ᱥᱚᱢᱟᱡᱽ ᱨᱮᱭᱟᱜ ᱵᱟᱹᱧ ᱜᱟᱞᱢᱟᱨᱟᱣ ᱟᱢ ᱠᱟᱱᱟ᱾ ᱦᱮᱸ᱾ ᱩᱱᱤ ᱱᱚᱝᱠᱟᱭᱟ᱾ ᱦᱮᱸ, ᱦᱮᱸ᱾ ᱵᱟᱲᱟᱭᱟᱢ ᱜᱚᱢᱠᱮ? ᱛᱚ ᱜᱚᱢᱠᱮ, ᱟᱢ ᱥᱟᱛᱮ ᱛᱤᱦᱤᱧ ᱜᱟᱞᱢᱟᱨᱟᱣ ᱠᱟᱛᱮ ᱵᱚᱦᱩᱛ ᱥᱟᱨᱦᱟᱣ᱾ ᱤᱧ ᱛᱤᱦᱤᱧ ᱟᱫᱽᱨᱟ ᱨᱮᱱ ᱜᱤᱫᱽᱨᱟᱹ ᱠᱟᱹᱱᱟᱹᱧ, ᱮᱠᱫᱚᱢ ᱯᱩᱨᱟᱹ ᱴᱟᱣᱩᱱ ᱨᱤᱧ ᱛᱟᱦᱮᱱᱟ᱾ ᱦᱮᱸ᱾ ᱟᱨ ᱯᱤᱭᱳᱨ ᱥᱟᱱᱛᱟᱲ ᱜᱤᱫᱽᱨᱟᱹ ᱠᱟᱹᱱᱟᱹᱧ ᱤᱧ ᱫᱚ᱾ ᱢᱟᱱᱮ ᱫᱤᱠᱩ ᱞᱮᱠᱟ, ᱡᱷᱟᱲᱠᱷᱚᱸᱰ ᱞᱮᱠᱟ ᱦᱤᱱᱫᱤ ᱥᱮ ᱵᱟᱝᱞᱟ ᱴᱟᱱ ᱛᱤᱧ ᱨᱚᱲᱟ ᱥᱮ ᱩᱲᱤᱭᱟ ᱴᱟᱱ ᱛᱮ, ᱚᱱᱠᱟᱱ ᱜᱤᱫᱽᱨᱟᱹ ᱫᱚ ᱵᱟᱝ ᱠᱟᱹᱱᱟᱹᱧ᱾ ᱦᱮᱸ, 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 ᱦᱮᱸ᱾ ᱢᱟᱱᱮ ᱮᱠᱫᱚᱢ ᱤᱭᱟᱹ ᱠᱟᱱ ᱜᱮ᱾ ᱤᱧ ᱦᱚᱸ ᱯᱚᱞᱤᱴᱤᱠᱥ ᱨᱮ ᱛᱷᱚᱲᱟ ᱛᱷᱚᱲᱤᱧ ᱤᱭᱟᱹ ᱵᱟᱲᱟᱭᱟ᱾ ᱦᱮᱸ, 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 ᱦᱮᱸ᱾ ᱛᱚ ᱤᱧ ᱢᱮᱱᱫᱟᱹᱧ ᱯᱚᱞᱤᱴᱤᱠᱥ ᱪᱮᱫ ᱟᱨ ᱥᱚᱢᱟᱡᱽ ᱪᱮᱫ? ᱟᱵᱚ ᱥᱟᱱᱛᱟᱲ ᱫᱚ ᱥᱚᱢᱟᱡᱽ ᱥᱚᱢᱵᱚᱱᱫᱷᱮ ᱜᱮᱭᱟᱱ ᱜᱮ ᱵᱟᱹᱱᱩᱜ᱾ ᱡᱟᱦᱟᱸ ᱛᱤᱱᱟᱹᱜ ᱠᱚ ᱪᱟᱹᱠᱨᱤᱭᱮᱫ ᱵᱚᱱᱟ ᱟᱸᱫᱷᱨᱟ ᱠᱚᱨᱮ ᱵᱟᱝ, ᱦᱮᱸ, ᱦᱮᱸ, ᱦᱮᱸ᱾ ᱩᱱᱤ ᱥᱚᱢᱟᱡᱽ ᱱᱤᱭᱮ ᱪᱮᱫ ᱜᱮ ᱵᱟᱭ ᱤᱭᱟᱹᱭᱟ᱾ ᱵᱟᱝ᱾ ᱮᱠᱫᱚᱢ ᱫᱷᱚᱨ, ᱟᱞᱮ ᱱᱚᱰᱮ ᱢᱟᱜ ᱢᱚᱬᱮ ᱦᱩᱭᱩᱜᱼᱟ, ᱪᱟᱸᱫᱟ ᱠᱚᱞᱮ ᱮᱢᱟᱞᱮ, ᱢᱟᱜ ᱢᱚᱬᱮ ᱢᱤᱫᱴᱮᱡ ᱞᱮ ᱠᱚᱨᱟᱣᱟᱞᱮ᱾ ᱦᱮᱸ᱾ ᱪᱟᱸᱫᱟ ᱠᱚ ᱮᱱᱮᱡ ᱥᱮᱨᱮᱧ ᱠᱚ ᱦᱩᱭᱩᱜᱼᱟ, ᱤᱭᱟᱹ ᱦᱩᱭᱩᱜᱼᱟ, ᱟᱫᱽᱨᱟ ᱨᱮᱜᱮ, ᱯᱨᱚᱯᱟᱨ ᱟᱫᱽᱨᱟ ᱨᱮᱜᱮ᱾ ᱦᱮᱸ᱾ ᱡᱩᱫᱤ ᱱᱮᱥ ᱫᱚ ᱯᱟᱨᱚᱢᱮᱱ ᱛᱟᱞᱮᱭᱟ᱾ ᱦᱮᱸ᱾ ᱠᱟᱞᱚᱢ ᱟᱢᱟᱜ ᱛᱚ ᱱᱟᱢᱵᱟᱨ ᱛᱚ ᱢᱮᱱᱟᱜ ᱛᱤᱧ, ᱠᱟᱞᱚᱢ ᱫᱚᱨᱠᱟᱨ ᱤᱧ ᱦᱚᱦᱚ᱾ ᱦᱮᱸ, ᱦᱮᱸ, ᱦᱮᱸ᱾ ᱟᱫᱽᱨᱟ ᱤᱭᱟᱹ ᱨᱮ᱾ ᱟᱨ ᱱᱚᱣᱟ ᱠᱚ ᱵᱚᱰᱤ ᱨᱟᱱ ᱠᱚ ᱟᱢᱟᱜ ᱤᱭᱟᱹᱧ ᱤᱭᱟᱹᱭᱮᱫ ᱛᱟᱢᱟ, ᱢᱤᱫᱴᱮᱡ ᱰᱷᱤᱸᱜᱩᱜ ᱨᱟᱱᱮᱢ ᱤᱭᱟᱹᱣ ᱠᱟᱫᱤᱧᱟ᱾ ᱦᱮᱸ᱾ ᱫᱚᱢᱮ ᱦᱚᱲᱤᱧ ᱵᱤᱥ ᱠᱚᱣᱟ, ᱟᱨ ᱡᱚᱛᱚᱣᱟᱜ ᱤᱧ ᱤᱭᱟᱹᱣ ᱠᱟᱫ ᱠᱚᱣᱟ, ᱱᱩᱭᱟᱜ ᱧᱩᱛᱩᱢ, ᱱᱟᱢᱵᱟᱨ ᱠᱚᱦᱚᱧ ᱮᱢ ᱠᱟᱫ ᱛᱟᱭᱟ, ᱱᱚᱣᱟ ᱱᱟᱢᱵᱟᱨ ᱨᱮ ᱤᱭᱟᱹᱭ ᱯᱮ᱾ ᱦᱮᱸ, ᱟᱫᱚ ᱡᱟᱠ, ᱚᱱᱠᱟ ᱜᱮ ᱡᱚᱛᱚᱴᱟ ᱵᱚᱱ ᱮᱠᱮ ᱚᱯᱚᱨ ᱵᱚᱱ ᱜᱚᱲᱚ ᱵᱚᱱ ᱮᱯᱮᱢ ᱪᱟᱯᱟᱞ ᱫᱟᱲᱮᱜ, ᱚᱱᱟᱜᱮ ᱟᱵᱚᱣᱟᱜ ᱡᱚᱛᱚ ᱦᱚᱲᱟᱜ ᱜᱮ ᱠᱟᱡᱽ ᱨᱮ ᱞᱟᱜᱟᱜᱼᱟ᱾ ᱦᱮᱸ, ᱡᱚᱛᱚ ᱦᱚᱲᱟᱜ ᱠᱟᱡᱮ, ᱨᱮᱸᱜᱮᱡ ᱚᱨᱮᱡ ᱦᱚᱲ ᱫᱚ ᱚᱠᱚᱭ ᱠᱚ ᱤᱫᱤᱭᱟᱠᱚ? ᱦᱮᱸ, ᱚᱠᱚᱭ ᱥᱟᱦᱟᱡᱽᱡᱚ ᱢᱮᱭᱟ? ᱟᱵᱚ ᱥᱟᱱᱛᱟᱲ ᱥᱟᱱᱛᱟᱲ ᱫᱚ ᱛᱤᱥ ᱦᱚᱸ ᱵᱟᱵᱚᱱ ᱥᱟᱦᱟᱡᱽᱡᱚᱜᱼᱟ᱾ ᱦᱮᱸ, ᱦᱮᱸ᱾ ᱚᱱᱟ ᱫᱚ ᱤᱧ ᱫᱩᱧ ᱵᱟᱲᱟᱭᱟ᱾ ᱦᱳᱭ, ᱩᱱᱤ ᱪᱤᱠᱟᱹᱭᱮᱱᱟᱭ, ᱪᱤᱠᱟᱹᱭᱮᱱᱟ᱾ ᱟᱵᱚ ᱟᱛᱳ ᱚᱲᱟᱜ ᱨᱮᱱ ᱢᱟᱹᱡᱷᱤ ᱱᱟᱭᱠᱮ ᱠᱚ ᱮᱢᱚᱱ ᱢᱮᱱᱟᱜ ᱠᱚᱣᱟ, ᱢᱟᱹᱡᱷᱤ ᱱᱟᱭᱠᱮᱭᱟᱜ ᱫᱚ ᱠᱳᱱᱳ ᱰᱷᱚᱝ ᱵᱟᱹᱱᱩᱜᱼᱟ᱾ ᱦᱮᱸ, ᱦᱮᱸ, ᱦᱮᱸ᱾ ᱟᱨ ᱮᱢᱚᱱ ᱢᱟᱹᱡᱷᱤ ᱱᱟᱭᱠᱮ ᱜᱮ ᱥᱮᱫᱟᱭ ᱦᱚᱲ ᱠᱚ ᱠᱚᱨᱟᱣ ᱠᱮᱫᱟ, ᱡᱟᱦᱟᱸᱭ ᱢᱩᱨᱠᱷᱚ ᱦᱚᱲ᱾ ᱦᱮᱸ, ᱦᱮᱸ, ᱦᱮᱸ᱾ ᱟᱞᱮ ᱟᱛᱳ ᱠᱚᱨᱮ ᱛᱚ ᱢᱤᱫᱴᱮᱱ ᱢᱩᱨᱠᱷᱚ ᱦᱚᱲ ᱢᱟᱹᱡᱷᱤ ᱠᱟᱫᱮ, ᱤᱭᱟᱹ ᱠᱟᱛᱮ ᱩᱱᱤ ᱜᱟᱞᱢᱟᱨᱟᱣ ᱦᱚᱸ ᱵᱟᱭ ᱵᱟᱲᱟᱭᱟ, ᱵᱟᱭ ᱯᱩᱞᱤᱥ, ᱛᱷᱟᱱᱟ ᱯᱩᱞᱤᱥ ᱡᱩᱫᱤ ᱢᱤᱫᱴᱮᱱ ᱠᱳᱱᱳ ᱠᱤᱪᱷᱩ ᱤᱭᱟᱹ ᱠᱚ ᱤᱭᱟᱹᱭᱟ ᱵᱟᱝ, ᱦᱮᱸ, ᱦᱮᱸ᱾ ᱩᱱᱤ ᱥᱟᱛᱮ ᱦᱚᱸ ᱵᱟᱭ ᱜᱟᱞᱢᱟᱨᱟᱣ ᱫᱟᱲᱮᱭᱟᱜᱼᱟ᱾ ᱪᱤᱠᱟᱹᱭᱮᱱ ᱪᱤᱠᱟᱹ ᱵᱟᱝ᱾ ᱟᱞᱮ ᱟᱛᱳ ᱨᱮ ᱢᱤᱫᱴᱮᱱ ᱫᱤᱠᱩ ᱠᱩᱲᱤ ᱴᱷᱮᱡ, ᱟᱞᱮ ᱟᱛᱳ ᱨᱮᱜᱮ ᱤᱧ ᱢᱤᱫᱴᱮᱡ ᱦᱤᱥᱴᱳᱨᱤᱧ ᱞᱟᱹᱭᱟᱢ ᱠᱟᱱᱟ᱾ ᱦᱮᱸ᱾ ᱜᱚᱢᱠᱮ, ᱢᱤᱫᱴᱮᱡ ᱟᱞᱮ ᱟᱛᱳ ᱨᱮᱜᱮ ᱜᱚᱨᱟᱧ ᱢᱮᱱᱟᱜ ᱠᱚᱣᱟ ᱵᱟᱨ ᱚᱲᱟᱜ᱾ ᱦᱮᱸ᱾ ᱢᱤᱫᱴᱮᱡ ᱥᱟᱱᱛᱟᱲ ᱠᱩᱲᱤ ᱜᱚᱨᱟᱧ ᱴᱷᱮᱡ ᱦᱮᱞᱟᱣ ᱮᱱᱟ᱾ ᱦᱮᱸ᱾ ᱜᱚᱨᱟᱧ ᱴᱷᱮᱡ ᱦᱮᱞᱟᱣ ᱠᱟᱛᱮ ᱛᱷᱟᱱᱟ ᱯᱩᱞᱤᱥ ᱦᱩᱭᱱᱟ᱾ ᱦᱮᱸ᱾ ᱟᱨ ᱩᱱᱠᱩ ᱫᱚ ᱚᱞᱚᱜ ᱯᱟᱲᱦᱟᱜ ᱵᱟᱠᱚ ᱵᱟᱲᱟᱭᱟ, ᱠᱮᱥ ᱯᱷᱟᱭᱤᱞ ᱦᱩᱭᱩᱜᱼᱟ, ᱛᱟᱦᱞᱮ ᱵᱟᱨᱭᱟ ᱠᱚᱲᱟ ᱞᱤᱧ ᱦᱮᱞᱟᱣ ᱮᱱᱟ᱾ ᱦᱮᱸ᱾ ᱠᱮᱥ ᱯᱷᱟᱭᱤᱞ ᱟᱹᱫᱤᱧᱟ, 3 ᱢᱟᱥ ᱡᱮᱞ᱾ ᱦᱮᱸ᱾ 3 ᱢᱟᱥ ᱡᱮᱞ ᱠᱟᱛᱮ ᱮᱵᱟᱨᱮ ᱰᱟᱠᱛᱟᱨᱤ ᱯᱚᱨᱤᱠᱠᱷᱟ ᱨᱮ ᱩᱱᱤ ᱯᱨᱮᱜᱱᱮᱱᱴ ᱢᱮᱱᱟᱭᱟ, ᱛᱟᱦᱞᱮ ᱩᱱᱤ ᱴᱷᱮᱡ ᱜᱮ ᱫᱚᱦᱚ ᱦᱩᱭᱩᱜᱼᱟ᱾ ᱦᱮᱸ᱾ ᱠᱟᱹᱱᱩᱱᱤ ᱤᱭᱟᱹ ᱜᱮ ᱢᱮᱱᱫᱟᱭ᱾ ᱦᱮᱸ᱾ ᱥᱟᱱᱛᱟᱲ ᱛᱚᱨᱚᱯ ᱠᱷᱚᱱ ᱫᱚ ᱵᱟᱭ ᱢᱮᱱᱫᱟᱭ ᱡᱮ ᱩᱱᱤ ᱴᱷᱮᱡ ᱜᱮ ᱫᱚᱦᱚᱭ ᱦᱩᱭᱩᱜᱼᱟ᱾ ᱮᱵᱟᱨᱮ ᱯᱨᱮᱜᱱᱮᱱᱴ ᱠᱟᱱᱟᱭ, ᱡᱚᱠᱷᱚᱱ ᱠᱳᱨᱴ ᱠᱟᱪᱷᱟᱨᱤ ᱡᱚᱠᱷᱚᱱ ᱦᱩᱭ ᱠᱟᱱᱟ, ᱛᱚᱠᱷᱚᱱ ᱪᱤᱠᱟ ᱛᱮᱞᱮ ᱤᱭᱟᱹᱭᱟ? ᱦᱮᱸ, ᱦᱮᱸ, ᱦᱮᱸ᱾ ᱟᱫᱚ ᱵᱟᱞᱮ ᱤᱭᱟᱹ ᱫᱟᱲᱮᱭᱟᱜᱼᱟ᱾ ᱴᱷᱤᱠ ᱟᱪᱷᱮ, ᱛᱟᱦᱮᱱ ᱜᱮ᱾ ᱦᱮᱸ᱾ ᱡᱚᱠᱷᱚᱱ ᱠᱟᱹᱱᱩᱱᱤ ᱤᱭᱟᱹᱛᱮ ᱠᱟᱹᱱᱩᱱᱤ ᱠᱟᱨᱵᱟᱨ ᱦᱩᱭᱱᱟ, ᱤᱭᱟᱹᱭᱮᱱᱟ᱾ ᱦᱮᱸ, ᱦᱮᱸ, ᱦᱮᱸ᱾ ᱟᱨ ᱱᱮᱛᱟᱨ ᱫᱚ ᱚᱥᱟᱱᱛᱤ ᱦᱩᱭᱩᱜ ᱠᱟᱱ ᱛᱟᱠᱚᱣᱟ᱾ ᱦᱮᱸ᱾ ᱚᱥᱟᱱᱛᱤ ᱵᱟᱲᱟᱭ ᱫᱟᱠᱚ ᱡᱮ, ᱤᱧ ᱫᱚ ᱳᱭᱜᱩᱞᱟ ᱢᱟᱛᱷᱟ ᱠᱷᱟᱨᱟᱯ ᱠᱚᱨᱮᱪᱷᱮ, ᱤᱧ ᱥᱟᱱᱛᱟᱲᱤᱧ ᱢᱮᱛᱟ ᱠᱚ ᱠᱟᱱᱟ, ᱮᱠᱫᱚᱢ ᱢᱟᱛᱷᱟ ᱟᱞᱚᱯᱮ ᱠᱷᱟᱨᱟᱯᱟ᱾ ᱟᱨ ᱦᱚᱦᱚ ᱦᱚᱸ ᱟᱞᱚᱯᱮ ᱦᱚᱦᱚᱣᱟᱹᱧᱟ, ᱞᱟᱦᱟᱛᱤᱧ ᱞᱟᱹᱭ ᱟᱯᱮ ᱠᱟᱱᱟ᱾ ᱦᱮᱸ᱾ ᱡᱚᱠᱷᱚᱱ ᱮᱵᱟᱨᱮ ᱞᱟᱦᱟᱛᱮ ᱫᱤᱥᱚᱢ ᱢᱟᱹᱡᱷᱤ ᱱᱤᱭᱮ ᱵᱟᱵᱚᱱ ᱜᱟᱞᱢᱟᱨᱟᱣ ᱠᱟᱫᱟ, ᱱᱤᱛᱚᱜ ᱡᱮ ᱫᱷᱟᱨᱟ ᱢᱟᱹᱡᱷᱤ, ᱫᱤᱥᱚᱢ ᱢᱟᱹᱡᱷᱤ ᱟᱛᱮ ᱜᱟᱞᱢᱟᱨᱟᱣ᱾ ᱵᱮᱥᱤ ᱡᱩᱫᱤ ᱴᱷᱤᱠ ᱜᱮᱭᱟ᱾ ᱛᱟᱦᱞᱮ ᱢᱚᱴᱟᱢᱩᱴᱤ ᱚᱱᱛᱮ ᱪᱮᱫ ᱞᱮᱠᱟ ᱥᱟᱱᱛᱟᱲ ᱢᱮᱱᱟᱜ ᱵᱚᱱᱟ? ᱤᱧ ᱢᱚᱴᱟᱢᱩᱴᱤ ᱥᱟᱱᱛᱟᱲ ᱫᱚ ᱵᱷᱟᱹᱜᱤ ᱜᱮ ᱢᱮᱱᱟᱜ ᱠᱚᱣᱟ, ᱵᱩᱡᱷᱟᱹᱣ ᱜᱚᱢᱠᱮ᱾ ᱥᱟᱱᱛᱟᱲ ᱢᱮᱱᱛᱮ ᱟᱞᱮ ᱱᱚᱛᱮ ᱯᱩᱨᱩᱞᱤᱭᱟᱹ ᱰᱤᱥᱴᱨᱤᱠᱴ ᱨᱮ, ᱢᱟᱱᱮ ᱢᱚᱴᱟᱢᱩᱴᱤ ᱡᱟᱦᱟᱸ ᱵᱤᱫᱷᱟᱱ ᱥᱚᱵᱷᱟ ᱟᱞᱮᱭᱟᱜ ᱵᱮᱞᱴ ᱠᱟᱱᱟ, ᱦᱮᱸ᱾ ᱴᱳᱴᱟᱞ ᱜᱮ ᱥᱟᱱᱛᱟᱲ ᱵᱮᱞᱴ ᱠᱟᱱ ᱛᱟᱞᱮᱭᱟ᱾ ᱦᱮᱸ᱾ ᱠᱟᱥᱤᱯᱩᱨ, ᱦᱩᱲᱟ, ᱟᱫᱽᱨᱟ᱾ ᱟᱞᱮ ᱠᱟᱥᱤᱯᱩᱨ, ᱦᱩᱲᱟ ᱟᱨ ᱟᱫᱽᱨᱟ, ᱚᱱᱟ ᱠᱚ ᱵᱮᱞᱴ ᱨᱮᱫᱚ ᱡᱚᱛᱚ ᱥᱟᱱᱛᱟᱲ ᱜᱮ ᱢᱮᱱᱟᱜ ᱠᱚᱣᱟ᱾ ᱦᱮᱸ᱾ ᱟᱫᱽᱨᱟ ᱥᱮᱫ ᱵᱟᱝᱜᱟᱞ ᱢᱮᱱᱟᱜ ᱠᱚᱣᱟ᱾ ᱱᱚᱰᱮ ᱡᱮᱢᱚᱱ ᱢᱮᱛᱟᱢ ᱠᱟᱹᱱᱟᱹᱧ ᱦᱩᱲᱟ ᱵᱞᱚᱠ ᱨᱮ᱾ ᱦᱮᱸ᱾ ᱦᱩᱲᱟ ᱵᱞᱚᱠ ᱨᱮ ᱡᱚᱛᱚ ᱥᱟᱱᱛᱟᱲ᱾ ᱟᱨ ᱠᱟᱥᱤᱯᱩᱨ ᱵᱞᱚᱠ ᱨᱮ, ᱠᱟᱥᱤᱯᱩᱨ ᱵᱞᱚᱠ ᱨᱮᱦᱚᱸ ᱡᱚᱛᱚ ᱥᱟᱱᱛᱟᱲ ᱜᱮ, ᱠᱷᱟᱹᱞᱤ ᱟᱫᱽᱨᱟ ᱥᱮᱫ ᱵᱟᱫ ᱠᱟᱛᱮ᱾ ᱦᱮᱸ᱾ ᱵᱟᱠᱤ ᱴᱳᱴᱟᱞ ᱥᱟᱱᱛᱟᱲ ᱵᱮᱞᱴ ᱠᱟᱱᱟ᱾ ᱦᱮᱸ᱾ ᱴᱳᱴᱟᱞᱴᱤ ᱥᱟᱱᱛᱟᱲ ᱜᱮ᱾ ᱦᱮᱸ᱾ ᱮᱢᱚᱱ ᱢᱤᱫᱴᱮᱡ ᱡᱟᱭᱜᱟ ᱠᱟᱱᱟ᱾ ᱛᱚ ᱥᱮᱨᱚᱠᱚᱢ ᱟᱭᱩ ᱪᱟᱞᱟᱣ ᱦᱚᱲ ᱵᱟᱹᱱᱩᱜ ᱠᱚᱣᱟ, ᱤᱭᱟᱹ ᱵᱟᱹᱱᱩᱜ ᱠᱚᱣᱟ᱾ ᱦᱮᱸ, ᱦᱮᱸ, ᱦᱮᱸ᱾ ᱟᱨ ᱢᱤᱫᱴᱮᱡ ᱡᱩᱫᱤ ᱞᱮ ᱤᱭᱟᱹ ᱞᱟᱹᱜᱤᱫ ᱛᱮ ᱯᱚᱞᱤᱴᱤᱠᱥ ᱤᱭᱟᱹ ᱛᱮᱠᱚ ᱤᱭᱟᱹ ᱠᱟᱫᱮ ᱛᱮ ᱩᱱᱤ ᱦᱚᱸ ᱳᱭᱨᱚᱠᱚᱢ ᱜᱟᱞᱢᱟᱨᱟᱣ ᱮ ᱤᱭᱟᱹᱭᱟ᱾ ᱦᱮᱸ᱾ ᱟᱨ ᱵᱮᱠᱛᱤᱜᱚᱛᱚ ᱫᱚ ᱵᱟᱭ ᱤᱭᱟᱹᱭᱟ᱾ ᱛᱚ ᱱᱚᱰᱮ ᱢᱤᱫ ᱫᱷᱟᱣ ᱦᱮᱡ ᱞᱮᱱᱟ ᱠᱚ ᱟᱞᱮ ᱟᱹᱛᱩ ᱨᱮ᱾ ᱦᱮᱸ᱾ ᱫᱤᱥᱚᱢ ᱢᱟᱹᱡᱷᱤ ᱤᱭᱟᱹ ᱠᱚ ᱜᱟᱞᱢᱟᱨᱟᱣ ᱤᱭᱟᱹ ᱞᱟᱹᱜᱤᱫ, ᱢᱟᱹᱡᱷᱤ ᱛᱷᱟᱱ ᱠᱚ ᱵᱮᱱᱟᱣ ᱞᱟᱹᱜᱤᱫ᱾ ᱢᱤᱫ ᱫᱷᱟᱣ ᱥᱚᱨᱠᱟᱨ ᱵᱟᱭ ᱰᱤᱠᱞᱮᱭᱟᱨ ᱞᱮᱫᱟ ᱛᱚ, ᱡᱮ ᱢᱟᱹᱡᱷᱤ ᱛᱷᱟᱱ ᱵᱮᱱᱟᱣ ᱫᱮᱵᱚ, ᱤ ᱠᱚᱨᱮ ᱫᱮᱵᱚ᱾ ᱦᱮᱞᱳ᱾ ᱴᱷᱤᱠ ᱜᱮᱭᱟ, ᱛᱟᱦᱞᱮ ᱤᱱᱠᱟᱹ ᱜᱮ ᱛᱮᱦᱮᱧ ᱫᱚᱞᱟᱝ ᱜᱟᱞᱢᱟᱨᱟᱣᱟ, ᱟᱨᱦᱚᱸ ᱯᱚᱨᱚᱵᱚᱨᱛᱤ ᱜᱟᱞᱢᱟᱨᱟᱣ ᱦᱩᱭᱩᱜᱼᱟ᱾ ᱴᱷᱤᱠ ᱟᱪᱷᱮ ᱜᱚᱢᱠᱮ, ᱟᱨ ᱢᱟᱹᱡᱷᱤ ᱛᱷᱟᱱ ᱡᱟᱦᱟᱸ ᱵᱮᱱᱟᱣ ᱠᱚ ᱞᱟᱹᱜᱤᱫ, ᱚᱱᱟ ᱞᱟᱹᱜᱤᱫ ᱛᱷᱚᱲᱟᱧ ᱜᱟᱞᱢᱟᱨᱟᱣᱟ ᱯᱚᱨᱮ ᱥᱟᱛᱮ, ᱟᱢ ᱦᱚᱸ ᱱᱟᱥᱮᱱᱟᱜ ᱠᱟᱹᱢᱤ ᱢᱮ᱾ ᱴᱷᱤᱠ ᱜᱮᱭᱟ᱾ ᱦᱮᱸ, ᱦᱮᱸ, ᱴᱷᱤᱠ ᱜᱮᱭᱟ᱾ ᱴᱷᱤᱠ, ᱴᱷᱤᱠ᱾